ᱟᱨ ᱥᱟᱱᱟᱢ ᱦᱚᱲ ᱠᱚᱜᱮ ᱟᱯᱮ ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱩᱠᱩ ᱠᱚᱴᱷᱮᱱ ᱦᱚᱸ ᱱᱮᱦᱚᱨ ᱦᱩᱭᱩᱜ ᱠᱟᱱᱟ, ᱩᱱᱠᱩ ᱡᱟᱦᱟᱸᱭ ᱠᱚᱠᱚ ᱱᱚᱣᱟ ᱠᱚᱠᱚ ᱠᱟᱹᱨᱫᱷᱟᱹᱱᱤ ᱠᱚ ᱠᱚᱨᱟᱣ ᱮᱫᱟ, ᱥᱟᱱᱛᱟᱲᱤ ᱢᱤᱰᱤᱭᱟᱢ ᱟᱞᱚ ᱦᱟᱨᱟ ᱵᱩᱨᱩᱜ ᱢᱟ, ᱱᱚᱣᱟ ᱠᱚᱠᱚ ᱩᱭᱦᱟᱹᱨ ᱵᱷᱟᱵᱽᱱᱟᱭᱮᱫᱟ, ᱱᱩᱠᱩ ᱠᱚᱴᱷᱮᱱ ᱱᱚᱣᱟ ᱵᱷᱤᱰᱤᱭᱳ ᱥᱮᱴᱮᱨᱚᱜ ᱢᱟ᱾ ᱟᱨ ᱩᱱᱠᱩ ᱪᱮᱛᱟᱣᱱᱤ ᱮᱢ ᱦᱩᱭᱩᱜ ᱠᱟᱱᱟ, ᱩᱱᱠᱩ ᱦᱩᱸᱥᱤᱭᱟᱹᱨ ᱮᱢ ᱦᱩᱭᱩᱜ ᱠᱟᱱᱟ ᱡᱮ ᱟᱯᱮ ᱡᱟᱦᱟᱸ ᱯᱮ ᱠᱟᱹᱢᱤᱭᱮᱫᱟ, ᱱᱚᱣᱟ ᱫᱚ ᱮᱠᱟᱞ ᱵᱟᱝ ᱴᱷᱤᱠ ᱯᱮ ᱠᱟᱹᱢᱤᱭᱮᱫᱟ᱾ ᱟᱨ ᱟᱯᱮ ᱥᱟᱹᱨᱤᱜᱮ ᱠᱩᱠᱞᱤ ᱯᱮ ᱥᱮ, ᱟᱯᱮ ᱴᱷᱤᱠ ᱯᱮ ᱠᱟᱹᱢᱤᱭᱮᱫᱟ? ᱟᱯᱮ ᱪᱮᱫ ᱦᱚᱛᱮᱡ ᱛᱮᱯᱮ ᱫᱩᱲᱩᱵ ᱟᱠᱟᱱᱟ ᱚᱸᱰᱮ? ᱟᱯᱮ ᱵᱟᱝ ᱯᱮ ᱫᱟᱲᱮᱭᱟᱜ ᱠᱷᱟᱱ ᱚᱸᱰᱮ ᱠᱷᱚᱱ ᱫᱚ ᱥᱟᱦᱟᱜ ᱯᱮ᱾ ᱟᱯᱮ ᱥᱟᱦᱟ ᱠᱟᱛᱮ ᱮᱴᱟᱜ ᱥᱮᱫ ᱧᱮᱞ ᱡᱚᱝᱟᱜ ᱯᱮ᱾ ᱮᱱᱛᱮ ᱨᱮᱦᱚᱸ ᱱᱚᱝᱠᱟ ᱫᱚ ᱟᱞᱚᱯᱮ ᱠᱟᱹᱢᱤᱭᱟ, ᱟᱨ ᱵᱟᱝᱠᱷᱟᱱ ᱫᱚ ᱟᱯᱮ ᱫᱚ ᱵᱟᱝ ᱠᱚ ᱤᱠᱟᱹ ᱯᱮᱭᱟ᱾ ᱟᱵᱚ ᱡᱟᱦᱟᱸ ᱫᱨᱚᱯᱚᱫᱤ ᱢᱩᱨᱢᱩ ᱟᱵᱚ ᱥᱚᱝᱵᱤᱫᱷᱟᱱ ᱥᱟᱱᱛᱟᱲᱤ ᱛᱮ ᱚᱞ ᱮᱱᱟ, ᱚᱱᱟᱨᱮ ᱴᱷᱟᱠᱩᱨ ᱫᱟᱥ ᱜᱚᱢᱠᱮ ᱦᱚᱸᱭ ᱛᱟᱦᱮᱸ ᱠᱟᱱᱟ᱾ ᱠᱤᱱᱛᱩ ᱴᱷᱟᱠᱩᱨ ᱫᱟᱥ ᱛᱤᱱᱟᱹᱜ ᱜᱟᱱ ᱚᱞ ᱟᱠᱟᱫᱟ ᱵᱟᱭ ᱚᱞ ᱟᱠᱟᱫᱟ, ᱱᱚᱣᱟ ᱯᱨᱚᱥᱱᱚ ᱪᱤᱱᱦᱚ ᱨᱮ᱾ ᱩᱱᱤ ᱛᱤᱥ ᱦᱚᱸ ᱚᱞᱪᱤᱠᱤ ᱵᱟᱭ ᱠᱩᱥᱤᱭᱟᱜᱼᱟ᱾ ᱱᱤᱛ ᱯᱚᱨᱡᱚᱱᱛᱚ ᱡᱚᱵᱟᱨ ᱠᱩᱞᱤ ᱦᱩᱭ ᱠᱟᱱᱟ, ᱩᱱᱤ ᱵᱤᱵᱷᱤᱱᱱᱚ ᱵᱷᱟᱵᱛᱮ ᱚᱞᱪᱤᱠᱤ ᱵᱤᱨᱩᱫᱷ ᱟᱠᱟᱫᱟ᱾ ᱟᱨ ᱩᱱᱤ ᱪᱤᱠᱟᱛᱮ ᱱᱚᱣᱟ ᱟᱵᱚ ᱵᱚᱱ ᱢᱮᱱᱟ, ᱱᱚᱣᱟ ᱥᱚᱝᱵᱤᱫᱷᱟᱱ ᱨᱮ ᱩᱱᱤ ᱚᱞ ᱠᱮᱫᱟ, ᱚᱞᱪᱤᱠᱤ ᱜᱮ ᱵᱟᱭ ᱵᱟᱲᱟᱭᱟ, ᱪᱤᱠᱟᱛᱮ ᱥᱚᱝᱵᱤᱫᱷᱟᱱ ᱩᱱᱤ ᱚᱞ ᱠᱮᱫᱟ? ᱱᱚᱣᱟ ᱢᱤᱫᱴᱮᱱ ᱯᱨᱚᱥᱱᱚ ᱪᱤᱱᱦᱚ ᱨᱮ᱾ ᱱᱚᱜᱼᱚ ᱱᱚᱝᱠᱟᱱ ᱦᱚᱲ ᱜᱮ ᱟᱵᱚᱨᱮᱱ ᱡᱚᱡᱚᱢ ᱢᱩᱛᱤ ᱠᱚᱜᱮ, ᱠᱤᱱᱛᱩ ᱱᱚᱣᱟ ᱨᱮ ᱟᱵᱚ ᱠᱤᱱᱛᱩ ᱱᱚᱜᱼᱚ ᱱᱚᱝᱠᱟᱱᱟᱜ ᱢᱤᱫᱴᱮᱱ ᱥᱟᱡᱤᱥ ᱨᱮᱠᱚ, ᱟᱨ ᱱᱚᱣᱟ ᱥᱟᱱᱛᱟᱞᱤ ᱢᱤᱰᱤᱭᱟᱢ ᱡᱟᱦᱟᱸ ᱠᱚᱥᱪᱟᱱ ᱠᱚ ᱱᱚᱰᱮ ᱦᱩᱭ ᱫᱚ ᱦᱩᱭ ᱫᱟᱲᱮᱭᱟᱜᱼᱟ, ᱟᱞᱮᱭᱟᱜ ᱥᱚᱝᱜᱚᱴᱷᱚᱱ ᱯᱚᱠᱠᱷᱚ ᱠᱷᱚᱱ ᱢᱚᱱᱮ ᱦᱩᱭᱩᱜ ᱠᱟᱱᱟ᱾ ᱮᱠᱡᱟᱢᱤᱱᱟᱨ ᱠᱚ ᱛᱟᱦᱮᱸ ᱠᱟᱱᱟ, ᱩᱱᱠᱩ ᱠᱚ ᱞᱟᱹᱭ ᱟᱠᱚ ᱠᱟᱱᱟ ᱡᱮ ᱱᱮᱥ ᱫᱚ ᱱᱚᱣᱟ ᱵᱟᱝᱞᱟ ᱛᱮᱜᱮ ᱮᱢ ᱞᱟᱜᱟᱣ ᱯᱮᱭᱟ᱾ ᱛᱟᱦᱞᱮ ᱱᱚᱰᱮ ᱜᱟᱯᱟ ᱨᱮᱡᱤᱥᱴᱟᱨ ᱟᱨ ᱯᱨᱤᱱᱥᱤᱯᱟᱞ, ᱢᱟᱱᱮ ᱱᱩᱠᱤᱱ ᱫᱚ ᱢᱟᱱᱮ ᱚᱸᱰᱮ ᱡᱟᱦᱟᱸᱭ ᱢᱮᱱᱟᱜ ᱟᱠᱟᱫ ᱠᱚᱣᱟ ᱥᱮ ᱠᱚᱱᱴᱨᱳᱞᱟᱨ ᱡᱟᱦᱟᱸᱭ ᱯᱨᱚᱥᱱᱚ ᱯᱚᱛᱨᱚ ᱨᱮᱱᱟᱜ ᱫᱟᱭᱤᱛᱛᱚ ᱢᱮᱱᱟᱭᱟ, ᱱᱩᱠᱩ ᱴᱷᱮᱱ ᱟᱞᱮ ᱠᱩᱠᱞᱤ ᱫᱚᱦᱚᱭᱟ ᱡᱮ ᱢᱟᱱᱮ ᱡᱟᱦᱟᱸ ᱥᱚᱱᱤᱵᱟᱨ ᱦᱤᱡᱩᱜ ᱠᱟᱱ, ᱢᱟᱱᱮ 19 ᱛᱟᱹᱨᱤᱠᱷ ᱥᱩᱠᱨᱚᱵᱟᱨ ᱡᱟᱦᱟᱸ ᱯᱚᱨᱤᱠᱠᱷᱟ ᱦᱩᱭᱩᱜᱼᱟ, ᱚᱱᱟ ᱵᱟᱝᱞᱟ ᱢᱤᱰᱤᱭᱟᱢ ᱛᱮ ᱡᱩᱫᱤ ᱦᱤᱡᱩᱜᱼᱟ, ᱛᱟᱦᱞᱮ ᱱᱚᱝᱠᱟ ᱦᱚᱸᱞᱮ ᱜᱚᱴᱟᱣ ᱠᱟᱫᱟ 20 ᱛᱟᱹᱨᱤᱠᱷ ᱚᱱᱤᱨᱫᱤᱥᱴᱚ ᱠᱟᱞ ᱟᱞᱮ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱴᱤᱪᱟᱨ ᱮᱥᱳᱥᱤᱭᱮᱥᱚᱱ ᱚᱱᱱᱟᱱᱱᱚ ᱥᱚᱝᱜᱚᱴᱷᱚᱱ ᱟᱛᱮ ᱢᱤᱫᱴᱮᱱ ᱠᱟᱡᱟᱠ ᱰᱟᱦᱟᱨ ᱡᱟᱸᱜᱮ ᱞᱮ ᱟᱬᱜᱚᱱᱟ᱾ ᱧᱮᱞᱚᱜ ᱠᱟᱱᱟ ᱡᱮ ᱚᱸᱰᱮ ᱥᱨᱤᱯᱚᱛᱤ ᱴᱩᱰᱩ ᱱᱤᱛᱚᱜ ᱟᱵᱚ ᱵᱤᱥᱥᱚ ᱫᱚᱨᱵᱟᱨ ᱨᱮ ᱟᱵᱚ ᱥᱟᱱᱛᱟᱞᱤ ᱚᱞᱪᱤᱠᱤ ᱢᱟᱫᱽᱫᱷᱚᱢ ᱛᱮ ᱡᱮ ᱢᱤᱫᱴᱮᱱ ᱢᱟᱱᱮ ᱯᱚᱛᱟᱠᱟᱭ ᱯᱷᱮᱨᱟᱣ ᱮᱫᱟ, ᱢᱟᱱᱮ ᱯᱚᱛᱟᱠᱟᱭ ᱩᱰᱟᱹᱣ ᱨᱮᱱᱟᱜ ᱪᱮᱥᱴᱟᱭᱮᱫᱟ᱾ ᱱᱚᱣᱟ ᱨᱮ ᱚᱠᱟ ᱴᱷᱮᱱ ᱪᱚ ᱚᱱᱟ ᱤᱭᱩᱱᱤᱵᱷᱟᱨᱥᱤᱴᱤ ᱨᱮᱱ ᱜᱮ ᱟᱵᱚᱨᱮᱱ ᱦᱩᱛᱤ ᱠᱚ, ᱟᱵᱚ ᱥᱟᱱᱛᱟᱲ ᱦᱩᱛᱤ ᱠᱚ ᱢᱮᱱᱟᱜ ᱟᱠᱟᱫ ᱠᱚᱣᱟ, ᱩᱱᱠᱩ ᱟᱵᱚ ᱱᱚᱣᱟ ᱠᱚ ᱪᱮᱥᱴᱟᱭᱮᱫᱟ ᱡᱮ ᱩᱱᱤ ᱦᱚᱸᱠᱚ ᱢᱤᱫᱴᱮᱱ ᱚᱱᱠᱟᱱ ᱠᱟᱴᱜᱷᱟᱨ ᱨᱮᱠᱚ ᱧᱩᱨᱮ ᱢᱟ ᱟᱨ ᱥᱟᱱᱛᱟᱞᱤ ᱢᱤᱰᱤᱭᱟᱢ ᱦᱚᱸ ᱱᱚᱣᱟ ᱨᱮ ᱚᱠᱮᱡᱚᱜ ᱢᱟ᱾ ᱱᱚᱣᱟ ᱢᱤᱫᱴᱮᱱ ᱪᱤᱱᱛᱟᱹ ᱵᱷᱟᱵᱽᱱᱟ ᱚᱠᱟ ᱴᱷᱮᱱ ᱪᱚ ᱢᱤᱫᱴᱮᱱ ᱪᱚᱠᱨᱟᱱᱛᱚ ᱪᱟᱞᱟᱜ ᱠᱟᱱᱟ, ᱢᱤᱫᱴᱮᱱ ᱥᱟᱡᱤᱥ ᱢᱤᱫᱴᱮᱱ ᱥᱚᱝᱜᱚᱴᱷᱚᱱ ᱫᱟᱨᱟᱭ ᱛᱮ ᱪᱟᱞᱟᱜ ᱠᱟᱱᱟ᱾ ᱥᱟᱱᱟᱢ ᱧᱮᱞᱮ ᱠᱚ, ᱤᱧ ᱫᱮᱵᱫᱟᱥ ᱥᱚᱨᱮᱱ ᱟᱨ ᱫᱟ ᱦᱩᱞ ᱱᱤᱭᱩᱡᱽ ᱯᱮ ᱧᱮᱞᱮᱫ ᱛᱟᱵᱚᱱᱟ᱾ ᱫᱟ ᱦᱩᱞ ᱱᱤᱭᱩᱡᱽ ᱨᱮ ᱥᱟᱱᱟᱢ ᱠᱚ ᱥᱟᱹᱜᱩᱱ ᱫᱟᱨᱟᱢ᱾ ᱟᱵᱚ ᱵᱚᱱ ᱵᱟᱲᱟᱭᱟ ᱵᱷᱟᱨᱚᱛ ᱡᱩᱲᱮ ᱜᱮ, ᱵᱷᱟᱨᱚᱛ ᱵᱚᱨᱥᱚ ᱡᱩᱲᱮ ᱜᱮ ᱥᱮ ᱜᱚᱴᱟ ᱵᱷᱟᱨᱚᱛ ᱡᱟᱠᱟᱛ ᱜᱮ ᱚᱠᱟ ᱞᱮᱠᱟ ᱚᱞᱚᱜ ᱯᱟᱲᱦᱟᱜ ᱨᱮ ᱱᱤᱛ ᱦᱟᱞᱮ ᱰᱟᱞᱮ ᱨᱮ ᱢᱮᱱᱟᱜ ᱵᱚᱱᱟ᱾ ᱚᱱᱟ ᱫᱚ ᱱᱤᱴ ᱨᱮᱱᱟᱜ ᱮᱠᱡᱟᱢ ᱵᱚᱱ ᱧᱮᱞ ᱟᱠᱟᱫᱟ, ᱵᱟᱨ ᱵᱟᱨ ᱚᱠᱟ ᱞᱮᱠᱟ ᱞᱤᱠᱚᱜ ᱠᱟᱱᱟ ᱠᱚᱥᱪᱮᱱ ᱯᱮᱯᱟᱨ᱾ ᱚᱱᱟ ᱫᱚ HS ᱨᱮᱱᱟᱜ ᱮᱠᱡᱟᱢ ᱵᱚᱱ ᱧᱮᱞ ᱟᱠᱟᱫᱟ, CBSE ᱨᱮ, ᱚᱱᱟ ᱨᱮᱱᱟᱜ ᱨᱮᱡᱟᱞᱴ ᱨᱮ ᱚᱠᱟ ᱞᱮᱠᱟ ᱜᱷᱟᱯᱞᱟᱵᱟᱡᱤ ᱦᱩᱭᱮᱱᱟ᱾ ᱯᱚᱥᱪᱤᱢ ᱵᱟᱝᱞᱟ ᱯᱚᱱᱚᱛ ᱨᱮᱫᱚ ᱚᱱᱠᱟᱱᱟᱜ ᱠᱷᱚᱵᱚᱨ ᱫᱚ ᱵᱟᱝ ᱧᱟᱢᱚᱜ ᱠᱟᱱ ᱨᱮᱦᱚᱸ, ᱢᱮᱱᱠᱷᱟᱱ ᱥᱟᱱᱛᱟᱲᱤ ᱢᱤᱰᱤᱭᱟᱢ ᱛᱮ ᱡᱟᱦᱟᱸᱭ ᱠᱚᱠᱚ ᱯᱟᱲᱦᱟᱜ ᱠᱟᱱᱟ, ᱱᱩᱠᱩ ᱵᱟᱹᱵᱩ ᱢᱟᱹᱭ ᱛᱟᱠᱚ ᱟᱹᱰᱤ ᱦᱟᱞᱮ ᱰᱟᱞᱮ ᱨᱮ ᱢᱮᱱ ᱜᱟᱱᱚᱜᱼᱟ ᱢᱮᱱᱟᱜ ᱠᱚᱣᱟ᱾ ᱟᱵᱚᱨᱮᱱ ᱢᱟᱦᱟᱥᱚᱭ ᱠᱚᱠᱚ ᱨᱤᱠᱟᱹᱭᱮᱫᱟ ᱥᱮ ᱥᱟᱶᱛᱟ ᱥᱩᱥᱟᱹᱨᱤᱭᱟᱹ ᱠᱚᱠᱚ ᱨᱤᱠᱟᱹᱭᱮᱫᱟ ᱡᱮ ᱟᱵᱚᱣᱟᱜ ᱥᱟᱱᱛᱟᱲᱤ ᱢᱤᱰᱤᱭᱟᱢ ᱛᱮ ᱡᱟᱦᱟᱸᱭ ᱠᱚᱠᱚ ᱯᱟᱲᱦᱟᱜ ᱠᱟᱱᱟ, ᱥᱟᱱᱛᱟᱲᱤ ᱢᱤᱰᱤᱭᱟᱢ ᱨᱮᱱ ᱡᱟᱦᱟᱸᱭ ᱥᱴᱩᱰᱮᱱᱴ ᱠᱟᱱᱟ ᱠᱚ, ᱱᱩᱠᱩ ᱱᱟᱯᱟᱭ ᱥᱟᱺᱦᱤᱡ ᱠᱚ ᱚᱞᱚᱜ ᱯᱟᱲᱦᱟᱣ ᱫᱟᱲᱮᱭᱟᱜ ᱢᱟ ᱟᱨ ᱚᱱᱟ ᱨᱮᱱᱟᱜ ᱯᱚᱨᱤᱠᱟᱴᱷᱟᱢᱳ ᱴᱷᱤᱠ ᱴᱷᱟᱠ ᱦᱩᱭᱩᱜ ᱢᱟ, ᱥᱠᱩᱞ ᱠᱷᱚᱱᱟᱜ, ᱠᱚᱞᱮᱡᱽ ᱠᱷᱚᱱᱟᱜ ᱱᱚᱣᱟ ᱠᱚ ᱴᱷᱤᱠ ᱴᱷᱟᱠ ᱦᱩᱭᱩᱜ᱾ ᱢᱮᱱᱠᱷᱟᱱ ᱟᱵᱚ ᱧᱮᱞ ᱟᱠᱟᱫᱟ ᱵᱚᱱ, ᱞᱟᱦᱟᱨᱮ ᱡᱟᱦᱟᱸ TMC ᱥᱚᱨᱠᱟᱨᱮ ᱛᱟᱦᱮᱸ ᱠᱟᱱᱟ, ᱩᱱᱤ ᱥᱚᱨᱠᱟᱨ ᱵᱤᱫᱟᱹᱞ ᱨᱮᱦᱚᱸ ᱟᱨ ᱱᱤᱛ ᱦᱚᱸ ᱚᱱᱠᱟᱱᱟᱜ ᱜᱮ ᱠᱷᱚᱵᱚᱨ ᱟᱸᱡᱚᱢᱚᱜ ᱠᱟᱱᱟ ᱡᱮ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱪᱤᱠᱤᱛᱮ ᱩᱱᱠᱩᱣᱟᱜ ᱠᱚᱥᱪᱮᱱ ᱯᱮᱯᱟᱨ ᱵᱟᱝ ᱦᱮᱡ ᱠᱟᱛᱮ ᱵᱟᱝᱞᱟ ᱠᱚᱛᱮ ᱦᱤᱡᱩᱜ ᱠᱟᱱᱟ᱾ ᱟᱫᱚ ᱪᱮᱫ ᱠᱚ ᱪᱮᱠᱟᱣ ᱟᱠᱟᱱᱟ ᱱᱚᱰᱮ ᱟᱵᱚ ᱢᱟᱦᱟᱥᱚᱭ ᱵᱚᱱ ᱩᱨᱩᱢᱮᱭᱟ, ᱩᱱᱤᱭᱟᱜ ᱫᱚ ᱡᱟᱹᱥᱛᱤ ᱩᱯᱨᱩᱢ ᱨᱮᱱᱟᱜ ᱞᱟᱹᱠᱛᱤ ᱵᱟᱹᱱᱩᱜᱼᱟ᱾ ᱢᱟᱱᱚᱛᱟᱱ ᱥᱚᱛᱨᱩᱜᱷᱚᱱ ᱢᱩᱨᱢᱩ ᱜᱚᱢᱠᱮ, ᱥᱟᱱᱛᱟᱲ ᱴᱤᱪᱟᱨᱥ ᱮᱥᱳᱥᱤᱭᱮᱥᱚᱱ ᱨᱮᱱ ᱯᱩᱨᱩᱞᱤᱭᱟᱹ ᱡᱮᱞᱟ ᱨᱮᱱ ᱥᱚᱵᱷᱟᱯᱚᱛᱤ ᱠᱟᱱᱟᱭ, ᱚᱱᱟ ᱥᱟᱶ ᱥᱟᱶᱛᱮ ᱯᱚᱥᱪᱤᱢ ᱵᱟᱝᱞᱟ ᱯᱚᱱᱚᱛ ᱨᱮᱱ ᱥᱚᱦᱚ ᱥᱮᱠᱨᱮᱴᱟᱨᱤ ᱠᱟᱱᱟᱭ᱾ ᱟᱨ ᱚᱱᱟ ᱥᱟᱶ ᱥᱟᱶᱛᱮ ᱵᱟᱨᱭᱟ ᱵᱟᱹᱵᱩ ᱜᱤᱫᱽᱨᱟᱹ ᱵᱚᱱ ᱧᱮᱞᱮᱫ ᱠᱤᱱᱟ, ᱯᱟᱹᱴᱷᱩᱣᱟᱹ ᱵᱟᱹᱵᱩ ᱜᱤᱫᱽᱨᱟᱹ, ᱩᱱᱠᱤᱱ ᱫᱚ ᱦᱟᱸᱜ ᱩᱯᱨᱩᱢ ᱠᱚᱵᱚᱱ ᱠᱩᱞᱤ ᱠᱤᱱᱟ᱾ ᱢᱟᱦᱟᱥᱚᱭ ᱴᱷᱮᱱ ᱯᱳᱭᱞᱳᱧ ᱪᱟᱞᱟᱣ ᱞᱮᱱ ᱜᱮ᱾ ᱢᱟᱦᱟᱥᱚᱭ, ᱪᱮᱫ ᱪᱤᱠᱟᱹᱣ ᱟᱠᱟᱱ ᱛᱮ ᱠᱟᱹᱴᱤᱡ ᱞᱟᱹᱭ ᱛᱟᱵᱚᱱ ᱢᱮ᱾ ᱦᱮᱸ, ᱛᱤᱦᱤᱧ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱᱟᱜ ᱟᱱᱰᱟᱨ ᱨᱮ ᱵᱳᱞᱯᱩᱨ ᱢᱚᱦᱟᱛᱢᱟ ᱜᱟᱱᱫᱷᱤ ᱠᱚᱞᱮᱡᱽ ᱨᱮ ᱡᱟᱦᱟᱸ ᱟᱵᱚᱣᱟᱜ ᱥᱟᱱᱛᱟᱲᱤ ᱢᱤᱰᱤᱭᱟᱢ ᱛᱮ ᱚᱞ ᱯᱟᱲᱦᱟᱣ ᱪᱟᱞᱟᱜ ᱠᱟᱱᱟ, ᱦᱤᱥᱴᱨᱤ, ᱯᱚᱞᱤᱴᱤᱠᱟᱞ ᱥᱟᱭᱮᱱᱥ, ᱡᱩᱞᱚᱡᱤ, ᱟᱫᱚ ᱱᱮᱥ 4 ᱥᱮᱢᱤᱥᱴᱟᱨ ᱠᱚ ᱮᱢᱮᱜᱼᱟ᱾ ᱟᱫᱚ ᱱᱚᱜᱼᱚᱭ ᱡᱮ 4 ᱥᱮᱢᱤᱥᱴᱟᱨ ᱠᱚ ᱮᱢᱮᱜᱼᱟ, ᱱᱚᱣᱟ ᱡᱟᱦᱟᱸ ᱛᱤᱱᱟᱹᱜ ᱞᱟᱦᱟᱛᱮ ᱥᱮᱢᱤᱥᱴᱟᱨ ᱠᱚ ᱯᱚᱨᱤᱠᱠᱷᱟ ᱦᱩᱭ ᱠᱟᱱᱟ, ᱚᱱᱟ ᱠᱚ ᱯᱚᱨᱤᱠᱠᱷᱟ ᱨᱮᱫᱚ ᱡᱚᱛᱚ ᱜᱮ ᱥᱟᱱᱛᱟᱲᱤ ᱢᱟᱫᱽᱫᱷᱚᱢ ᱚᱞ ᱪᱤᱠᱤ ᱛᱮ ᱠᱚᱥᱪᱟᱱ ᱦᱮᱡ ᱟᱠᱟᱱᱟ᱾ ᱱᱚᱜᱼᱚᱭ ᱛᱤᱦᱤᱧ ᱱᱚᱣᱟ 2026 ᱨᱮᱱᱟᱜ ᱱᱚᱣᱟ ᱡᱩᱱ ᱪᱟᱸᱫᱳ ᱨᱮᱱᱟᱜ ᱛᱤᱦᱤᱧ 17 ᱛᱟᱹᱨᱤᱠᱷ, ᱛᱤᱦᱤᱧ ᱛᱟᱦᱮᱸ ᱠᱟᱱᱟ ᱟᱵᱚ ᱯᱚᱞᱤᱴᱤᱠᱟᱞ ᱥᱟᱭᱮᱱᱥ, ᱦᱤᱥᱴᱨᱤ, ᱱᱚᱣᱟ ᱥᱟᱱᱛᱟᱲᱤ ᱢᱤᱰᱤᱭᱟᱢ 4 ᱥᱮᱢᱤᱥᱴᱟᱨ᱾ ᱟᱨ ᱱᱚᱣᱟ ᱯᱩᱭᱞᱟᱹ ᱯᱚᱨᱤᱠᱠᱷᱟ ᱨᱮᱜᱮ ᱟᱵᱚ ᱤᱭᱩᱱᱤᱵᱷᱟᱨᱥᱤᱴᱤ ᱠᱷᱚᱱ ᱡᱟᱦᱟᱸ ᱠᱚᱥᱪᱟᱱ ᱯᱚᱛᱨᱚ ᱠᱚ ᱦᱤᱡᱩᱜᱼᱟ, ᱱᱚᱣᱟ ᱨᱮᱫᱚ ᱨᱮᱡᱤᱥᱴᱟᱨ ᱟᱨ ᱠᱚᱱᱴᱨᱳᱞᱟᱨ, ᱢᱟᱱᱮ ᱡᱟᱦᱟᱸᱭ ᱯᱨᱚᱥᱱᱚ ᱯᱚᱛᱨᱚᱭ ᱠᱚᱱᱴᱨᱳᱞᱟ, ᱱᱩᱠᱤᱱ ᱢᱟᱫᱽᱫᱷᱚᱢ ᱛᱮ ᱱᱚᱣᱟ ᱠᱚ ᱵᱮᱱᱟᱜᱼᱟ᱾ ᱚᱱᱱᱟᱱᱱᱚ ᱵᱚᱪᱷᱚᱨ ᱫᱚ ᱵᱮᱱᱟᱣ ᱮᱱᱟ ᱛᱤᱧ ᱯᱷᱳᱨᱛᱷ ᱥᱮᱢᱤᱥᱴᱟᱨ ᱨᱮᱜᱮ, ᱛᱤᱦᱤᱧ ᱱᱚᱜᱼᱚ ᱱᱚᱝᱠᱟ ᱯᱟᱲᱟᱣ ᱮᱱᱟ᱾ ᱱᱚᱜᱼᱚ ᱱᱚᱣᱟ ᱨᱮ ᱟᱹᱰᱤ ᱮᱴᱠᱮᱴᱚᱬᱮ ᱵᱩᱡᱩᱜ ᱠᱟᱱᱟ᱾ ᱛᱤᱦᱤᱧ first semester, second semester, third semester ᱯᱚᱨᱤᱠᱠᱷᱟ ᱱᱟᱯᱟᱭ ᱛᱮᱜᱮ ᱯᱟᱨᱚᱢ ᱦᱮᱡ ᱮᱱ ᱛᱟᱠᱚ ᱥᱟᱱᱛᱟᱲᱤ ᱢᱤᱰᱤᱭᱟᱢ ᱨᱮᱱ ᱡᱟᱦᱟᱸᱭ ᱯᱩᱭᱞᱟᱹ ᱛᱷᱚᱠ ᱨᱮ ᱱᱩᱠᱩ ᱡᱚᱠᱷᱚᱱ ᱟᱵᱚ ᱱᱚᱰᱮ ᱞᱟᱞᱯᱩᱨ ᱢᱚᱦᱟᱛᱢᱟ ᱜᱟᱱᱫᱷᱤ ᱨᱮ ᱱᱚᱣᱟ ᱥᱟᱱᱛᱟᱲᱤ ᱢᱤᱰᱤᱭᱟᱢ ᱡᱷᱤᱡ ᱮᱱᱟ, ᱱᱩᱠᱩ ᱜᱮ ᱯᱟᱹᱦᱤᱞ ᱛᱷᱚᱠ ᱨᱮᱱ ᱜᱤᱫᱽᱨᱟᱹ ᱠᱟᱱᱟ ᱠᱚ᱾ ᱱᱚᱜᱼᱚᱭ ᱩᱱᱟᱹᱜ ᱜᱟᱱ ᱯᱚᱨᱤᱠᱠᱷᱟ ᱨᱮ ᱠᱳᱱᱳ ᱮᱴᱠᱮᱴᱚᱬᱮ ᱵᱟᱝ ᱦᱩᱭ ᱞᱮᱱ ᱛᱟᱠᱚᱣᱟ᱾ ᱛᱤᱦᱤᱧ ᱱᱚᱜᱼᱚᱭ ᱟᱵᱚ 17 ᱛᱟᱹᱨᱤᱠᱷ ᱡᱩᱱ ᱨᱮᱱᱟᱜ 2026, ᱱᱚᱣᱟ ᱯᱷᱳᱨᱛᱷ ᱥᱮᱢᱤᱥᱴᱟᱨ ᱦᱤᱥᱴᱨᱤ ᱟᱨ ᱯᱚᱞᱤᱴᱤᱠᱟᱞ ᱥᱟᱭᱮᱱᱥ ᱨᱮ ᱟᱵᱚ ᱵᱚᱱ ᱧᱮᱞ ᱠᱮᱫᱟ, ᱵᱟᱝᱞᱟ ᱛᱮ, ᱵᱟᱝᱞᱟ ᱪᱤᱠᱤ, ᱵᱟᱝᱞᱟ ᱛᱮ ᱠᱚᱥᱪᱟᱱ ᱦᱮᱡ ᱟᱠᱟᱱ ᱛᱟᱠᱚᱣᱟ᱾ ᱟᱨ ᱩᱱᱠᱩ ᱜᱤᱫᱽᱨᱟᱹ ᱱᱚᱝᱠᱟ, ᱩᱱᱠᱩ ᱡᱚᱠᱷᱚᱱ ᱠᱚ ᱢᱮᱱ ᱠᱮᱫᱟ, "ᱟᱞᱮ ᱫᱚ ᱥᱟᱱᱛᱟᱲᱤ ᱢᱤᱰᱤᱭᱟᱢ ᱨᱮᱱ ᱜᱤᱫᱽᱨᱟᱹ ᱠᱟᱱᱟᱞᱮ, ᱟᱨ ᱟᱞᱮ ᱪᱮᱫᱟᱜ, ᱢᱟᱱᱮ, ᱟᱞᱮ ᱵᱟᱝᱞᱟ ᱢᱤᱰᱤᱭᱟᱢ ᱛᱮᱞᱮ ᱮᱢᱟ?" ᱩᱱᱠᱩ ᱚᱸᱰᱮᱱ ᱠᱚ ᱡᱟᱦᱟᱸᱭ ᱠᱚ ᱯᱚᱨᱤᱠᱠᱷᱚᱠ ᱠᱚ ᱛᱟᱦᱮᱸ ᱠᱟᱱᱟ, ᱩᱱᱠᱩ ᱠᱚ ᱢᱮᱛᱟ ᱠᱚ ᱠᱟᱱᱟ, "ᱱᱚᱣᱟ ᱜᱮ ᱠᱚᱥᱪᱟᱱ ᱢᱮᱱᱟᱜᱼᱟ, ᱟᱨ ᱱᱚᱣᱟ ᱛᱮᱜᱮ ᱮᱢ ᱛᱮ ᱵᱟᱫᱽᱫᱷᱚ, ᱢᱟᱱᱮ, ᱮᱢ ᱯᱮ, ᱵᱟᱠᱷᱟᱱ ᱫᱚ ᱮᱴᱟᱜ ᱫᱚ ᱵᱟᱯᱮ ᱧᱟᱢᱟ᱾ ᱟᱯᱮ ᱫᱚ ᱱᱚᱣᱟ ᱠᱚᱥᱪᱟᱱ ᱯᱟᱲᱦᱟᱣ ᱯᱮ ᱟᱨ ᱥᱟᱱᱛᱟᱲᱤ ᱛᱮ ᱮᱢ ᱯᱮ᱾" ᱱᱚᱜᱼᱚ ᱱᱚᱝᱠᱟᱱ ᱢᱤᱫᱴᱮᱱ ᱵᱟᱨᱛᱟ᱾ ᱟᱫᱚ ᱱᱚᱜᱼᱚᱭ ᱱᱚᱜᱼᱚ ᱱᱚᱝᱠᱟᱱ ᱵᱟᱨᱛᱟ ᱢᱟᱫᱽᱫᱷᱚᱢ ᱛᱮ ᱟᱫᱚ ᱱᱚᱜᱼᱚ ᱱᱚᱣᱟ ᱩᱱᱟᱹᱜ ᱜᱟᱱ ᱮᱴᱠᱮᱴᱚᱬᱮ, ᱢᱟᱱᱮ, ᱟᱞᱮ ᱴᱤᱪᱟᱨ ᱮᱥᱳᱥᱤᱭᱮᱥᱚᱱ ᱢᱟᱫᱽᱫᱷᱚᱢ ᱛᱮ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱢᱟᱫᱽᱫᱷᱚᱢ ᱛᱮ ᱱᱩᱱᱟᱹᱜ ᱫᱤᱱ ᱩᱱᱟᱹᱜ ᱮᱴᱠᱮᱴᱚᱬᱮ ᱵᱟᱝᱞᱮ ᱵᱩᱡᱷᱟᱹᱣ ᱠᱟᱫᱟ᱾ ᱱᱚᱣᱟ ᱦᱚᱴᱟᱛ ᱠᱚᱨᱮ ᱛᱮᱦᱮᱧ ᱯᱷᱳᱨᱛᱷ ᱥᱮᱢᱤᱥᱴᱟᱨ ᱪᱤᱠᱟᱛᱮ ᱦᱩᱭᱱᱟ, ᱱᱚᱣᱟ ᱜᱮ ᱟᱹᱰᱤ ᱢᱟᱨᱟᱝ ᱦᱟᱦᱟᱲᱟ ᱠᱩᱠᱞᱤ᱾ ᱵᱟᱝ ᱫᱚ ᱢᱤᱫᱴᱮᱱ ᱥᱟᱡᱤᱥ ᱞᱮᱠᱟ ᱦᱚᱸ ᱢᱤᱫᱴᱮᱱ ᱦᱩᱭᱩᱜ ᱠᱟᱱ, ᱵᱟᱝ ᱫᱚ ᱪᱮᱫ, ᱢᱟᱱᱮ, ᱱᱚᱣᱟ ᱵᱟᱝ ᱵᱩᱡᱩᱜ ᱠᱟᱱᱟ᱾ ᱟᱫᱚ ᱚᱱᱟᱜᱮ ᱟᱵᱚᱨᱮᱱ ᱱᱩᱠᱤᱱ ᱯᱟᱹᱴᱷᱩᱣᱟᱹ ᱜᱤᱫᱽᱨᱟᱹ ᱢᱮᱱᱟᱜ ᱠᱤᱱᱟ, ᱱᱩᱠᱤᱱ ᱛᱚ ᱮᱠᱵᱟᱨᱮ ᱯᱟᱨᱴᱤᱠᱩᱞᱟᱨ ᱠᱤᱱ ᱯᱷᱮᱥ ᱟᱠᱟᱫᱟ᱾ ᱱᱩᱠᱤᱱ ᱴᱷᱮᱱ ᱠᱷᱚᱱ ᱟᱨᱚ ᱵᱚᱱ ᱟᱸᱡᱚᱢ ᱞᱮᱠᱷᱟᱱ ᱟᱨᱚ ᱜᱟᱞᱢᱟᱨᱟᱣ ᱨᱮ ᱫᱚᱦᱲᱟ ᱢᱮᱱᱛᱮᱧ ᱢᱚᱱᱮᱭᱮᱫᱟ᱾ ᱛᱟᱦᱞᱮ ᱱᱩᱠᱤᱱ ᱜᱤᱫᱽᱨᱟᱹ ᱴᱷᱮᱱ ᱟᱸᱡᱚᱢ ᱞᱮᱠᱷᱟᱱ ᱟᱨᱚ, ᱢᱟᱱᱮ, ᱫᱤᱥᱚᱢ ᱦᱚᱲ ᱦᱚᱸ, ᱢᱟᱱᱮ, ᱱᱩᱠᱤᱱ ᱡᱮᱦᱮᱛᱩ ᱠᱤᱱ ᱯᱷᱮᱥ ᱟᱠᱟᱫᱟ, ᱟᱨ ᱥᱟᱱᱛᱟᱲᱤ ᱢᱤᱰᱤᱭᱟᱢ ᱯᱚᱨᱤᱠᱠᱷᱟ ᱮᱢ ᱞᱟᱹᱜᱤᱫ ᱠᱤᱱ ᱪᱟᱞᱟᱣ ᱞᱮᱱᱟ, ᱵᱟᱝᱞᱟ ᱛᱮ ᱮᱢ ᱛᱮᱠᱚ ᱵᱟᱫᱽᱫᱷᱚ ᱟᱠᱟᱫ ᱠᱚᱣᱟ, ᱵᱟᱝᱞᱟ ᱯᱟᱲᱦᱟᱣ ᱠᱟᱛᱮ ᱵᱟᱠᱚ ᱩᱫᱽᱫᱷᱟᱹᱨ ᱫᱟᱲᱮ ᱠᱟᱣᱫᱟ, ᱚᱱᱠᱟ ᱵᱷᱟᱵᱛᱮ ᱯᱚᱨᱤᱠᱠᱷᱟ ᱵᱟᱠᱚ ᱮᱢ ᱫᱟᱲᱮ ᱠᱟᱣᱫᱟ᱾ ᱱᱩᱠᱩ ᱴᱷᱮᱱ ᱠᱷᱚᱱ ᱟᱨᱚ ᱡᱚᱵᱟᱵ ᱵᱚᱱ ᱧᱟᱢ ᱞᱮᱠᱷᱟᱱ ᱟᱨᱚ ᱯᱩᱥᱴᱟᱹᱜᱼᱟ ᱢᱮᱱᱛᱮ ᱤᱧᱟᱹᱜ ᱢᱚᱱᱮ ᱦᱚᱭ ᱢᱮᱱᱫᱟ ᱱᱚᱣᱟ ᱮᱥᱳᱥᱤᱭᱮᱥᱚᱱ ᱯᱟᱦᱴᱟ ᱥᱮᱫ᱾ ᱮᱠᱟᱞ, ᱮᱠᱟᱞ, ᱥᱟᱨᱦᱟᱣ ᱜᱮ ᱜᱚᱢᱠᱮ᱾ ᱢᱮᱱᱠᱷᱟᱱ ᱱᱤᱛ ᱟᱵᱚ ᱦᱟᱸᱜ ᱵᱚᱱ ᱠᱩᱞᱤᱭᱮᱭᱟ ᱥᱚᱝᱠᱚᱨ ᱥᱚᱨᱮᱱ ᱧᱩᱛᱩᱢ ᱛᱮ ᱡᱟᱦᱟᱸᱭ ᱵᱟᱹᱵᱩᱭ ᱡᱚᱭᱮᱱ ᱟᱠᱟᱫᱟ᱾ ᱵᱟᱹᱵᱩ, ᱟᱢᱟᱜ ᱩᱯᱨᱩᱢ ᱞᱟᱹᱭ ᱞᱮᱛᱟᱢ ᱯᱳᱭᱞᱳ ᱨᱮ᱾ ᱥᱚᱝᱠᱚᱨ ᱥᱚᱨᱮᱱ ᱧᱩᱛᱩᱢ ᱛᱮ ᱡᱟᱦᱟᱸᱭᱮᱢ ᱡᱚᱭᱮᱱ ᱟᱠᱟᱫᱟ, ᱵᱟᱹᱵᱩ, ᱟᱢᱟᱜ ᱩᱯᱨᱩᱢ ᱞᱟᱹᱭ ᱞᱮᱛᱟᱢ᱾ ᱥᱟᱹᱜᱩᱱ ᱵᱟᱹᱵᱩ, ᱥᱟᱹᱜᱩᱱ ᱵᱟᱹᱵᱩ, ᱢᱟ ᱞᱟᱹᱭ ᱢᱮ᱾ ᱦᱮᱸ, ᱤᱧᱟᱹᱜ ᱧᱩᱛᱩᱢ ᱫᱚ ᱥᱟᱹᱜᱩᱱ ᱥᱚᱨᱮᱱ, ᱞᱟᱞᱯᱩᱨ ᱠᱚᱞᱮᱡᱽ ᱨᱤᱧ ᱯᱟᱲᱦᱟᱜᱼᱟ᱾ ᱛᱮᱦᱮᱧ ᱦᱤᱥᱴᱨᱤ ᱨᱮᱭᱟᱜ ᱢᱮᱡᱚᱨ ᱥᱟᱵᱡᱮᱠᱴ ᱥᱟᱱᱛᱟᱞᱤ ᱛᱮ ᱵᱟᱝ ᱦᱮᱡ ᱠᱟᱱᱟ, ᱵᱮᱝᱜᱚᱞᱤ ᱛᱮ ᱦᱮᱡ ᱠᱟᱱᱟ᱾ ᱚᱱᱟᱜᱮ ᱚᱞ ᱵᱟᱹᱧ ᱫᱟᱲᱮ ᱠᱟᱫᱟ ᱛᱮᱦᱮᱧ᱾ ᱟᱪᱪᱷᱟ, ᱦᱤᱥᱴᱨᱤ ᱮᱠᱡᱟᱢ ᱛᱟᱦᱮᱸ ᱠᱟᱱᱟ, ᱚᱱᱟᱨᱮ ᱴᱷᱤᱠ ᱴᱷᱟᱠ ᱯᱚᱨᱤᱠᱠᱷᱟ ᱵᱟᱢ ᱮᱢ ᱠᱟᱫᱟ᱾ ᱚᱠᱟ ᱞᱮᱠᱟ ᱮᱴᱠᱮᱴᱚᱬᱮ ᱦᱩᱭᱱᱟ? ᱚᱱᱟ ᱠᱚᱥᱪᱮᱱ ᱯᱮᱯᱟᱨ ᱠᱚᱦᱚᱸᱢ ᱯᱟᱲᱦᱟᱣ ᱫᱟᱲᱮᱭᱟᱜ ᱛᱟᱦᱮᱸᱫ ᱥᱮ ᱵᱟᱝ, ᱥᱟᱹᱜᱩᱱ ᱵᱟᱹᱵᱩ? ᱯᱟᱲᱦᱟᱣ ᱫᱚ ᱚᱱᱠᱟ ᱫᱚ ᱵᱟᱝ ᱦᱩᱭ ᱠᱟᱱᱟ ᱯᱟᱲᱦᱟᱣ᱾ ᱵᱮᱝᱜᱚᱞᱤ ᱛᱮᱫᱚ ᱚᱱᱠᱟ ᱫᱚ ᱵᱟᱹᱧ ᱵᱟᱲᱟᱭᱟ, ᱥᱟᱱᱛᱟᱲᱤ ᱛᱮᱜᱮ᱾ ᱛᱟᱦᱞᱮ ᱠᱚᱥᱪᱮᱱ ᱫᱚ ᱛᱤᱱᱟᱹᱜ? ᱥᱟᱱᱛᱟᱲᱤ ᱛᱮᱜᱮ ᱛᱟᱦᱮᱸ ᱞᱮᱱ ᱠᱷᱟᱡ ᱫᱚ ᱟᱹᱰᱤ ᱱᱟᱯᱟᱭ᱾ ᱠᱚᱥᱪᱮᱱ ᱠᱚ ᱛᱤᱱᱟᱹᱜ ᱜᱟᱱᱮᱢ ᱮᱴᱮᱱ ᱠᱮᱫᱟ, ᱠᱚᱥᱪᱮᱱ ᱠᱚ? ᱠᱚᱥᱪᱮᱱ ᱫᱚ ᱵᱟᱹᱧ ᱮᱴᱮᱱ ᱫᱟᱲᱮ ᱠᱟᱫᱟ ᱢᱮᱱ ᱞᱮᱠᱷᱟᱱ ᱫᱚ᱾ ᱚᱞ ᱫᱚᱧ ᱚᱞ ᱠᱟᱫᱟ, ᱤᱧᱟᱹᱜ ᱢᱚᱱᱮᱛᱮ ᱡᱟᱦᱟᱸ ᱞᱮᱠᱟ ᱜᱤᱧ ᱚᱞ ᱠᱟᱫᱟ, ᱚᱱᱠᱟ ᱮᱴᱮᱱ ᱫᱚ ᱵᱟᱝ ᱦᱩᱭ ᱠᱟᱱᱟ᱾ ᱠᱚᱥᱪᱮᱱ ᱦᱚᱸ ᱵᱟᱝ ᱤᱧ ᱵᱩᱡᱽ ᱫᱟᱲᱮ ᱠᱟᱫᱟ᱾ ᱠᱚᱥᱪᱮᱱ ᱠᱚ ᱵᱟᱝ ᱵᱩᱡᱽ ᱠᱟᱱᱟ᱾ ᱟᱵᱚ ᱵᱚᱱ ᱵᱩᱡᱽ ᱫᱟᱲᱮᱭᱟᱜ ᱠᱟᱱ ᱜᱮᱭᱟ, ᱡᱟᱦᱟᱸᱭ ᱠᱚ ᱟᱵᱚ ᱚᱞᱚᱜ ᱯᱟᱲᱦᱟᱣ ᱥᱟᱶᱛᱮ ᱡᱚᱯᱲᱟᱣ ᱢᱮᱱᱟᱜ ᱵᱚᱱᱟ, ᱥᱮ ᱥᱟᱫᱷᱟᱨᱚᱱ ᱠᱷᱚᱱ ᱥᱟᱫᱷᱟᱨᱚᱱ ᱦᱚᱲ, ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱚᱠᱟ ᱞᱮᱠᱟ ᱦᱟᱞᱚᱛ ᱨᱮ ᱱᱩᱠᱩ ᱜᱤᱫᱽᱨᱟᱹ ᱵᱚᱱ ᱟᱲᱟᱜ ᱟᱠᱟᱫ ᱠᱚᱣᱟ᱾ ᱟᱨ ᱡᱟᱦᱟᱸᱭ ᱠᱚ ᱱᱚᱣᱟ ᱠᱚᱥᱪᱮᱱ ᱠᱚᱠᱚ ᱵᱮᱱᱟᱣ ᱮᱫᱟ, ᱡᱟᱦᱟᱸᱭ ᱠᱚᱠᱚ ᱧᱮᱞ ᱥᱟᱸᱜᱮᱭᱮᱫᱟ, ᱱᱩᱠᱩ ᱫᱚ ᱢᱟᱱᱮ ᱥᱟᱹᱨᱤᱜᱮ ᱢᱮᱫ ᱛᱮᱵᱚᱱ ᱧᱮᱧᱮᱞ ᱠᱟᱱᱟ ᱥᱮ ᱵᱟᱝ? ᱱᱚᱣᱟ ᱤᱧ ᱯᱟᱥᱴᱟ ᱥᱮᱫ ᱠᱷᱚᱱ ᱠᱩᱠᱞᱤ, ᱡᱮ ᱟᱵᱚ ᱫᱚᱵᱚᱱ ᱠᱟᱬᱟ ᱜᱮᱭᱟ ᱠᱤ? ᱚᱞᱚᱜ ᱯᱟᱲᱦᱟᱜ ᱟᱵᱚ ᱵᱚᱱ ᱵᱟᱲᱟᱭᱟ, ᱡᱮ ᱡᱟᱦᱟᱸᱭ ᱚᱞᱚᱜ ᱯᱟᱲᱦᱟᱜ ᱵᱟᱵᱚᱱ ᱵᱟᱲᱟᱭᱟ, ᱵᱟᱝᱠᱚ ᱵᱟᱲᱟᱭ ᱛᱟᱵᱚᱱᱟ, ᱱᱩᱠᱩ ᱫᱚ ᱢᱮᱱ ᱛᱟᱠᱚᱣᱟ ᱵᱚᱱ ᱡᱮ ᱢᱮᱫ ᱛᱟᱦᱮᱱ ᱛᱩᱞᱩᱡ ᱦᱚᱸ ᱠᱟᱬᱟ᱾ ᱢᱮᱱᱠᱷᱟᱱ ᱱᱩᱠᱩ ᱢᱟ ᱚᱞᱚᱜ ᱯᱟᱲᱦᱟᱜ ᱠᱚ ᱵᱟᱲᱟᱭ, ᱟᱨ ᱤᱱᱟᱹ ᱦᱚᱛᱮᱡ ᱛᱮᱜᱮ ᱡᱟᱹᱱᱤᱡ ᱚᱱᱟ ᱠᱚ ᱯᱚᱫᱽ ᱨᱮ ᱢᱮᱱᱟᱜ ᱠᱚᱣᱟ, ᱟᱨ ᱱᱩᱠᱩ ᱚᱱᱠᱟ ᱠᱚ ᱠᱟᱹᱨᱫᱷᱟᱹᱱᱤᱭᱮᱫᱟ᱾ ᱟᱫᱚ ᱦᱟᱱᱟᱴᱟᱜ ᱥᱚᱨᱠᱟᱨ ᱟᱢᱚᱞ ᱨᱮᱦᱚᱸ ᱟᱵᱚ ᱵᱚᱱ ᱧᱮᱞ ᱟᱠᱟᱫᱟ ᱡᱮ ᱵᱤᱵᱷᱤᱱᱱᱚ ᱯᱚᱨᱤᱠᱠᱷᱟ ᱨᱮᱱᱟᱜ ᱠᱚᱥᱪᱮᱱ ᱯᱮᱯᱟᱨ ᱠᱚ ᱚᱞᱪᱤᱠᱤ ᱛᱮ ᱵᱟᱝ ᱦᱮᱡ ᱠᱟᱛᱮ ᱵᱟᱝᱞᱟ ᱛᱮ ᱦᱮᱡ ᱟᱠᱟᱱᱟ᱾ ᱱᱩᱠᱩ ᱫᱚ ᱠᱤ ᱵᱟᱝ ᱠᱚ ᱜᱮᱭᱟᱱᱚᱜ ᱠᱟᱱᱟ? ᱱᱚᱣᱟ ᱠᱚ ᱠᱩᱠᱞᱤ ᱛᱟᱦᱮᱱ ᱠᱟᱱᱟ ᱟᱯᱮ ᱴᱷᱮᱱ᱾ ᱟᱯᱮ ᱡᱟᱦᱟᱸᱭ ᱯᱮ ᱧᱮᱞᱮᱫ ᱛᱟᱵᱚᱱᱟ, ᱱᱩᱠᱩ ᱥᱮᱭᱟᱨ ᱛᱟᱵᱚᱱ ᱯᱮ, ᱩᱱᱠᱩ ᱠᱚ ᱧᱮᱞ ᱫᱟᱲᱮᱭᱟᱜᱼᱟ᱾ ᱟᱪᱪᱷᱟ, ᱥᱚᱝᱠᱚᱨ ᱵᱟᱹᱵᱩ ᱢᱮᱱᱟᱭᱟ ᱦᱟᱸᱜ ᱱᱤᱛ᱾ ᱥᱚᱝᱠᱚᱨ ᱵᱟᱹᱵᱩ, ᱟᱢᱟᱜ ᱩᱯᱨᱩᱢ ᱞᱟᱹᱭ ᱞᱮᱛᱟᱢ, ᱟᱨ ᱟᱢᱟᱜ ᱯᱚᱨᱤᱠᱠᱷᱟ ᱠᱚ ᱪᱮᱫ ᱞᱮᱠᱟ ᱦᱩᱭᱱᱟ, ᱪᱮᱫ ᱥᱟᱵᱡᱮᱠᱴ ᱨᱮᱢ ᱮᱢ ᱠᱮᱫᱟ? ᱤᱧ ᱫᱚ ᱦᱩᱭᱩᱜ ᱠᱟᱱᱟ ᱥᱚᱝᱠᱚᱨ ᱥᱚᱨᱮᱱ, ᱤᱧ ᱫᱚ ᱯᱚᱞᱤᱴᱤᱠᱟᱞ ᱥᱟᱭᱮᱱᱥ ᱯᱷᱳᱨᱛᱷ ᱥᱮᱢᱤᱥᱴᱟᱨ ᱤᱧ ᱯᱟᱲᱦᱟᱜᱼᱟ᱾ ᱛᱚ ᱛᱮᱦᱮᱧ ᱯᱚᱨᱤᱠᱠᱷᱟ ᱪᱟᱞᱟᱣ ᱦᱩᱭ ᱞᱮᱱᱟ᱾ ᱛᱚ ᱛᱚᱠᱷᱚᱱ ᱨᱩᱢ ᱨᱮ ᱵᱚᱞᱚ ᱦᱩᱭᱱᱟ, ᱛᱚ ᱵᱚᱞᱚ ᱠᱟᱛᱮ 13 ᱱᱚᱢᱵᱚᱨ ᱨᱩᱢ ᱨᱮ ᱫᱩᱲᱩᱵ ᱦᱩᱭᱱᱟ᱾ ᱛᱚ ᱚᱠᱛᱚ ᱦᱩᱭᱱᱟ, ᱚᱠᱛᱚ ᱦᱩᱭ ᱨᱮ ᱢᱟᱱᱮ ᱠᱷᱟᱛᱟ ᱠᱚ ᱮᱢᱟ ᱞᱮᱭᱟ, ᱥᱟᱶᱛᱮ ᱴᱟᱭᱤᱢ ᱦᱩᱭ ᱠᱟᱛᱮ ᱠᱚᱥᱪᱮᱱ ᱠᱚ ᱮᱢᱟ ᱞᱮ ᱠᱟᱱᱟ᱾ ᱛᱚ ᱠᱚᱥᱪᱮᱱ ᱮᱢᱚᱜ ᱞᱟᱦᱟᱨᱮ ᱵᱮᱝᱜᱚᱞᱤ ᱛᱮ ᱡᱚᱛᱚ ᱠᱚᱥᱪᱮᱱ ᱠᱚ ᱮᱢᱟᱜ ᱠᱚᱣᱟ᱾ ᱛᱚ ᱟᱞᱮ ᱞᱮ ᱢᱮᱛᱟ ᱠᱚ ᱠᱟᱱᱟ, ᱟᱞᱮ ᱥᱟᱱᱛᱟᱲᱤ ᱢᱤᱰᱤᱭᱟᱢ ᱠᱚᱥᱪᱮᱱ ᱫᱚ ᱩᱠᱩᱨ? ᱛᱚ ᱞᱟᱹᱭ ᱠᱮᱫᱟ ᱠᱚ, "ᱦᱤᱡᱩᱜ ᱠᱟᱱᱟ, 5 ᱢᱤᱱᱤᱴ ᱣᱮᱴ ᱯᱮ᱾" ᱟᱫᱚ 5 ᱢᱤᱱᱤᱴ ᱠᱷᱚᱱ ᱡᱟᱹᱥᱛᱤ ᱜᱟᱱ, 10 ᱢᱤᱱᱤᱴ ᱜᱟᱱ ᱦᱩᱭᱩᱜ ᱠᱟᱱᱟ, ᱛᱚ ᱠᱚᱥᱪᱮᱱ ᱵᱟᱝ ᱦᱮᱡ ᱞᱮᱱᱟ᱾ ᱛᱚ ᱚᱱᱟ ᱚᱯᱷᱤᱥ ᱠᱷᱚᱱ ᱢᱤᱫᱴᱮᱱ ᱥᱮᱨ ᱦᱮᱡ ᱮᱱᱟ, ᱞᱟᱹᱭ ᱫᱟᱭ ᱠᱚᱥᱪᱮᱱ ᱵᱟᱝ ᱦᱮᱡ ᱠᱟᱱ ᱛᱟᱠᱚᱣᱟ, ᱩᱱᱠᱩ ᱵᱟᱝᱞᱟ ᱢᱤᱰᱤᱭᱟᱢ, ᱢᱟᱱᱮ ᱵᱟᱝᱞᱟ ᱠᱚᱥᱪᱮᱱ ᱠᱷᱚᱡ ᱜᱮ ᱩᱱᱠᱩ ᱟᱵᱚ ᱚᱱᱟ ᱠᱚᱥᱪᱮᱱ ᱛᱮᱜᱮ ᱩᱱᱠᱩ ᱢᱟᱱᱮ ᱮᱠᱡᱟᱢ ᱠᱚ ᱮᱢ ᱢᱟ᱾ ᱛᱚ ᱥᱮᱨ, ᱤᱧ ᱢᱮᱛᱟᱭ ᱠᱟᱱᱟ, ᱥᱮᱨ, ᱟᱞᱮ ᱫᱚ ᱥᱟᱱᱛᱟᱲ ᱢᱤᱰᱤᱭᱟᱢ ᱠᱟᱱᱟᱞᱮ, ᱥᱟᱱᱛᱟᱲ ᱢᱤᱰᱤᱭᱟᱢ ᱛᱮ ᱯᱚᱨᱤᱠᱠᱷᱟ ᱞᱮ ᱮᱢᱟ, ᱪᱮᱫᱟᱜ ᱥᱮ ᱟᱞᱮ ᱫᱚ ᱵᱮᱝᱜᱚᱞᱤ ᱛᱮ ᱵᱟᱞᱮ ᱮᱢ ᱫᱟᱲᱮᱭᱟᱜᱼᱟ, ᱛᱚ ᱟᱞᱮ ᱫᱚ ᱢᱤᱰᱤᱭᱟᱢ ᱠᱟᱱᱟ, ᱛᱟᱦᱞᱮ ᱢᱤᱰᱤᱭᱟᱢ ᱛᱮ ᱮᱢ ᱩᱪᱤᱛ ᱠᱟᱱ ᱛᱟᱞᱮᱭᱟ᱾ ᱛᱚ ᱩᱱᱤ ᱞᱟᱹᱭᱫᱟᱭ SQB ᱠᱷᱚᱱ ᱡᱮᱴᱟ ᱠᱚᱥᱪᱮᱱ ᱦᱮᱡ ᱠᱟᱱᱟ, ᱚᱱᱟ ᱜᱮ ᱮᱢ ᱦᱩᱭᱩᱜ ᱛᱟᱢᱟ᱾ ᱛᱚ ᱤᱧ ᱫᱚ ᱪᱮᱫᱟᱜ ᱤᱧ ᱮᱢᱟ? ᱤᱧ ᱫᱚ ᱥᱟᱱᱛᱟᱲ ᱢᱤᱰᱤᱭᱟᱢ ᱠᱟᱹᱱᱟᱹᱧ, ᱥᱟᱱᱛᱟᱲ ᱢᱤᱰᱤᱭᱟᱢ ᱥᱴᱩᱰᱮᱱᱴ ᱠᱟᱹᱱᱟᱹᱧ, ᱤᱧ ᱫᱚ ᱥᱟᱱᱛᱟᱲ ᱛᱮ ᱠᱚᱥᱪᱮᱱ ᱫᱚᱨᱠᱟᱨ, ᱤᱧ ᱫᱚ ᱚᱱᱟ ᱜᱮ ᱫᱚᱨᱠᱟᱨ᱾ ᱛᱚ ᱩᱱᱤ ᱞᱟᱹᱭᱫᱟᱭ ᱤᱧ ᱫᱚ ᱵᱟᱹᱧ ᱞᱟᱹᱭ ᱫᱟᱲᱮᱭᱟᱜᱼᱟ, ᱡᱮᱴᱟ SQB ᱠᱷᱚᱱ ᱡᱮᱴᱟ ᱦᱮᱡ ᱠᱟᱱᱟ ᱚᱱᱟ ᱜᱮ ᱫᱚᱨᱠᱟᱨ᱾ ᱛᱚ ᱥᱮᱨ, ᱡᱟᱹᱥᱛᱤ ᱠᱟᱛᱷᱟ ᱤᱧ ᱦᱚᱸ ᱵᱟᱹᱧ ᱢᱮᱱ ᱫᱟᱲᱮᱭᱟᱜᱼᱟ, ᱛᱚ ᱪᱮᱫ ᱪᱤᱠᱟᱹ? ᱛᱚ ᱚᱱᱮ ᱚᱱᱠᱟ ᱮᱴᱠᱮᱴᱚᱬᱮ ᱛᱚ ᱦᱩᱭᱩᱜ ᱠᱟᱱ ᱜᱮᱭᱟ, ᱢᱟᱱᱮ ᱥᱟᱱᱛᱟᱲᱤ ᱛᱮ ᱠᱚᱥᱪᱮᱱ ᱵᱟᱝ ᱦᱮᱡ ᱠᱟᱱᱟ, ᱵᱟᱝᱞᱟ ᱛᱮ ᱦᱮᱡ ᱠᱟᱱ ᱛᱟᱞᱮᱭᱟ᱾ ᱛᱚ ᱱᱤᱭᱟᱹ ᱞᱟᱦᱟᱨᱮ ᱯᱷᱟᱥᱴ ᱥᱮᱢᱤᱥᱴᱟᱨ ᱠᱷᱚᱱ ᱥᱟᱱᱛᱟᱲᱤ ᱢᱤᱰᱤᱭᱟᱢ ᱛᱮᱜᱮ ᱞᱮ ᱮᱢ ᱠᱟᱫᱟ᱾ ᱛᱚ ᱤᱧᱤᱧ ᱢᱮᱛᱟᱭ ᱠᱟᱱᱟ, ᱥᱮᱨ, ᱛᱚ ᱟᱞᱮ ᱛᱚ ᱞᱟᱦᱟ ᱵᱟᱨ ᱱᱚᱝᱠᱟ ᱛᱮᱞᱮ ᱮᱢ ᱠᱮᱫᱟ, ᱛᱚ ᱱᱤᱭᱟᱹ ᱵᱟᱨ ᱫᱚ ᱪᱮᱫᱟᱜ ᱦᱩᱭ ᱞᱮᱱ ᱛᱟᱞᱮᱭᱟ? ᱟᱞᱮ ᱵᱮᱝᱜᱚᱞᱤ ᱛᱮ ᱠᱚᱥᱪᱮᱱ ᱦᱮᱡ ᱠᱟᱱᱟ ᱪᱮᱫᱟᱜ? ᱛᱚ ᱩᱱᱠᱩ ᱠᱚ ᱞᱟᱹᱭᱫᱟ, ᱱᱤᱭᱟᱹ ᱫᱚ ᱟᱞᱮ ᱫᱚ ᱵᱟᱞᱮ ᱫᱟᱲᱮᱭᱟᱜᱼᱟ, ᱡᱮᱴᱟ SQB ᱠᱷᱚᱱ ᱡᱮᱴᱟ ᱚᱨᱰᱟᱨ ᱦᱮᱡ ᱠᱟᱱᱟ, ᱡᱟᱦᱟᱸ ᱮᱠᱡᱟᱢ ᱥᱮᱱᱴᱟᱨ ᱠᱚᱱᱴᱨᱳᱞ, ᱛᱚ ᱚᱱᱟᱜᱮ ᱟᱯᱮ ᱵᱮᱝᱜᱚᱞᱤ ᱠᱚᱥᱪᱮᱱ ᱠᱷᱚᱱ ᱟᱯᱮ ᱥᱟᱱᱛᱟᱲᱤ ᱛᱮ ᱢᱟᱱᱮ ᱮᱱᱥᱟᱨ ᱚᱞ ᱯᱮ᱾ ᱛᱚ ᱥᱮᱨ, ᱱᱚᱝᱠᱟ ᱠᱚ ᱢᱮᱛᱟ ᱞᱮ ᱠᱟᱱᱟ᱾ ᱛᱚ ᱮᱴᱠᱮᱴᱚᱬᱮ ᱫᱚ ᱱᱚᱝᱠᱟ ᱫᱚ ᱵᱟᱝ ᱦᱩᱭ ᱠᱟᱱ ᱛᱤᱧᱟᱹ᱾ ᱵᱟᱝᱞᱟ ᱯᱟᱲᱦᱟᱣ ᱫᱚ ᱵᱟᱲᱟᱭ ᱫᱚ ᱞᱟᱹᱠᱛᱤ ᱠᱟᱱ ᱜᱮᱭᱟ, ᱱᱤᱡᱮ ᱢᱟᱱᱮ ᱚᱞ ᱠᱟᱛᱮ ᱜᱮ ᱦᱩᱭ ᱠᱟᱱᱟ ᱚᱸᱰᱮ ᱵᱷᱟᱜᱤ ᱜᱮ᱾ ᱛᱚ ᱮᱠᱡᱟᱢ ᱪᱟᱵᱟ ᱯᱚᱨᱮ ᱢᱤᱫᱴᱮᱱ ᱥᱮᱨ ᱥᱟᱞᱟᱜ ᱫᱮᱠᱷᱟ ᱦᱩᱭᱱᱟ᱾ ᱥᱮᱨ ᱞᱟᱹᱭ ᱫᱟᱭ ᱡᱮ ᱢᱟᱱᱮ 19 ᱛᱟᱹᱨᱤᱠᱷ ᱮᱠᱡᱟᱢ ᱢᱮᱱᱟᱜ ᱛᱟᱞᱮᱭᱟ᱾ ᱛᱚ ᱢᱮᱛᱟᱭ ᱠᱟᱹᱱᱟᱹᱧ, ᱥᱮᱨ, ᱟᱞᱮᱭᱟᱜ ᱛᱚ ᱛᱮᱦᱮᱧ ᱦᱮᱡ ᱮᱱᱟ, ᱛᱚ ᱯᱚᱨᱮ ᱫᱷᱟᱣ ᱠᱤ ᱟᱨᱚ ᱵᱮᱝᱜᱚᱞᱤ ᱛᱮᱜᱮ ᱮᱠᱡᱟᱢ ᱦᱩᱭᱩᱜᱼᱟ ᱥᱮ ᱥᱟᱱᱛᱟᱲᱤ ᱛᱮ? ᱞᱟᱹᱭ ᱫᱟᱭ, ᱵᱮᱝᱜᱚᱞᱤ ᱛᱮᱜᱮ ᱦᱩᱭᱩᱜ ᱛᱟᱯᱮᱭᱟ, ᱥᱟᱱᱛᱟᱲᱤ ᱢᱤᱰᱤᱭᱟᱢ ᱛᱮᱫᱚ ᱵᱟᱝ ᱦᱩᱭᱩᱜ ᱛᱟᱯᱮᱭᱟ᱾ ᱟᱫᱚᱧ ᱢᱮᱛᱟᱭ ᱠᱟᱱᱟ, ᱪᱮᱫᱟᱜ ᱥᱮ? ᱟᱞᱮ ᱛᱚ ᱛᱮᱦᱮᱧ ᱦᱩᱭᱱᱟ, ᱛᱚ ᱫᱚᱥᱟᱨ ᱫᱷᱟᱣ ᱫᱚ ᱥᱟᱱᱛᱟᱲᱤ ᱢᱤᱰᱤᱭᱟᱢ ᱛᱮ ᱦᱩᱭᱩᱜ ᱞᱟᱹᱠᱛᱤ, ᱟᱞᱮ ᱫᱚ ᱥᱟᱱᱛᱟᱲᱤ ᱢᱤᱰᱤᱭᱟᱢ᱾ ᱞᱟᱹᱭ ᱫᱟᱭ, ᱤᱧ ᱫᱚ ᱵᱟᱹᱧ ᱵᱟᱲᱟᱭᱟ, ᱡᱮᱴᱟ ᱚᱯᱷᱤᱥᱤᱭᱟᱞ ᱡᱮᱴᱟ SQB ᱠᱷᱚᱱ ᱡᱮᱴᱟ ᱚᱨᱰᱟᱨ ᱦᱮᱡ, ᱢᱟᱱᱮ ᱚᱯᱷᱤᱥᱤᱭᱟᱞ ᱠᱷᱚᱱ ᱡᱮᱴᱟ ᱦᱮᱡ ᱠᱟᱱᱟ, ᱚᱱᱟ ᱜᱮ ᱦᱩᱭᱩᱜ ᱛᱟᱯᱮᱭᱟ᱾ ᱛᱚ ᱚᱱᱠᱟ ᱞᱟᱹᱭ ᱠᱮᱫᱟ᱾ ᱛᱚ ᱥᱮ ᱟᱨ ᱡᱟᱹᱥᱛᱤ ᱠᱟᱛᱷᱟ ᱟᱨ ᱪᱮᱫ ᱦᱚᱸ ᱵᱟᱹᱧ ᱢᱮᱱ ᱫᱟᱲᱮᱭᱟᱜᱼᱟ᱾ ᱛᱚ ᱚᱱᱮ ᱱᱚᱝᱠᱟ ᱱᱚᱝᱠᱟ ᱢᱟᱱᱮ ᱟᱹᱰᱤ ᱫᱩᱠ ᱠᱷᱚᱵᱚᱨ ᱜᱮ, ᱢᱟᱱᱮ ᱱᱚᱝᱠᱟ ᱜᱷᱚᱴᱚᱱᱟ ᱜᱷᱚᱴᱟᱣ ᱦᱩᱭ ᱠᱟᱱᱟ᱾ ᱮᱠᱟᱞ, ᱮᱠᱟᱞ, ᱮᱠᱟᱞ᱾ ᱛᱚ ᱢᱟᱱᱮ ᱯᱨᱚᱵᱞᱮᱢ ᱦᱩᱭᱩᱜ ᱠᱟᱱ ᱛᱟᱞᱮᱭᱟ ᱱᱤᱭᱟᱹ ᱡᱮ ᱟᱞᱮ ᱥᱟᱱᱛᱟᱲᱤ ᱢᱤᱰᱤᱭᱟᱢ ᱠᱟᱱᱟ, ᱟᱞᱮ ᱥᱟᱱᱛᱟᱲᱤ ᱛᱮᱜᱮ ᱠᱚᱥᱪᱮᱱ ᱦᱤᱡᱩᱜ ᱢᱟ, ᱟᱞᱮ ᱵᱷᱟᱜᱮ ᱴᱷᱤᱠ ᱱᱟᱯᱟᱭ ᱛᱮ ᱮᱠᱡᱟᱢ ᱞᱮ ᱮᱢ ᱫᱟᱲᱮᱭᱟᱜ ᱢᱟ, ᱡᱮ ᱟᱞᱮ ᱮᱴᱠᱮᱴᱚᱬᱮ ᱵᱟᱝ ᱦᱩᱭᱩᱜ ᱢᱟ᱾ ᱢᱟᱱᱮ ᱱᱚᱝᱠᱟ ᱱᱚᱝᱠᱟ ᱱᱩᱠᱩ ᱥᱮᱨ ᱟᱠᱚ, ᱢᱟᱱᱮ ᱟᱠᱚ ᱠᱩᱥᱤ ᱞᱮᱠᱟ ᱠᱚ ᱥᱮᱨ ᱟᱞᱮᱭᱟᱜ ᱢᱟᱱᱮ ᱚᱥᱩᱵᱤᱫᱷᱟ ᱵᱟᱠᱚ ᱵᱩᱡᱷᱟᱹᱣ ᱮᱫᱟ, ᱡᱮᱴᱟ ᱟᱠᱚ ᱞᱟᱹᱭ ᱮᱫᱟ ᱡᱮᱴᱟ ᱠᱟᱹᱢᱤ ᱠᱟᱱᱟ ᱚᱱᱟ ᱜᱮᱠᱚ ᱠᱚᱨᱟᱣ ᱮᱫᱟ ᱠᱚ᱾ ᱮᱠᱟᱞ, ᱮᱠᱟᱞ᱾ ᱟᱵᱚ ᱵᱚᱱ ᱟᱭ ᱩᱢᱟᱹᱱ ᱫᱟᱲᱮᱭᱟᱜ ᱠᱟᱱᱟ ᱜᱤᱫᱽᱨᱟᱹ ᱠᱚ ᱛᱤᱱᱟᱹᱜ ᱟᱱᱟᱴ ᱮᱴᱠᱮᱴᱚᱬᱮ ᱨᱮᱠᱚ ᱯᱟᱲᱟᱣ ᱟᱠᱟᱱᱟ, ᱛᱤᱱᱟᱹᱜ ᱜᱟᱱ ᱟᱱᱫᱢᱟᱱ ᱠᱚ ᱟᱹᱭᱠᱟᱹᱣ ᱮᱫᱟ᱾ Question paper ᱡᱟᱦᱟᱸ ᱫᱚ ᱚᱞᱪᱤᱠᱤ ᱛᱮ ᱦᱤᱡᱩᱜ ᱠᱟᱛᱷᱟ ᱛᱟᱦᱮᱸ ᱠᱟᱱᱟ, ᱚᱱᱟ ᱵᱟᱝᱞᱟ ᱛᱮ ᱦᱮᱡ ᱮᱱᱟ᱾ ᱟᱫᱚ ᱵᱟᱝᱞᱟ ᱠᱚᱥᱪᱟᱱ ᱡᱩᱫᱤ ᱠᱚ ᱦᱟᱸᱜ ᱠᱚ ᱥᱟᱵ ᱟᱢᱟ, ᱡᱟᱦᱟᱸᱭ ᱚᱞᱪᱤᱠᱤ ᱛᱮᱢ ᱯᱟᱲᱦᱟᱣ ᱟᱠᱟᱱᱟ, ᱩᱱᱟᱹᱜ ᱛᱤᱱᱟᱹᱜ ᱟᱱᱫᱢᱟᱱ ᱜᱟᱱᱮᱢ ᱟᱹᱭᱠᱟᱹᱣᱟ? ᱱᱩᱠᱩ ᱜᱤᱫᱽᱨᱟᱹ ᱪᱮᱛᱟᱱ ᱨᱮ ᱪᱮᱫ ᱦᱩᱭᱩᱜ ᱠᱟᱱᱟ? ᱱᱩᱠᱩ ᱜᱤᱫᱽᱨᱟᱹ ᱪᱮᱛᱟᱱ ᱨᱮ ᱠᱤ ᱠᱷᱮᱞᱳᱰ ᱦᱩᱭᱩᱜ ᱠᱟᱱᱟ? ᱱᱚᱣᱟ ᱠᱤ ᱤᱭᱟᱹᱨᱠᱤ ᱵᱚᱱ ᱧᱟᱢ ᱟᱠᱟᱫᱟ? ᱡᱟᱦᱟᱸᱭ ᱠᱚ ᱱᱚᱣᱟ ᱫᱟᱭᱤᱛᱛᱚ ᱨᱮ ᱢᱮᱱᱟᱜ ᱠᱚᱣᱟ, ᱱᱩᱠᱩ ᱫᱚ ᱪᱮᱫ ᱠᱚ ᱪᱮᱠᱟᱭᱮᱫᱟ? ᱡᱟᱹᱯᱤᱫ ᱮᱫᱟ ᱠᱚ ᱥᱮ ᱠᱚ ᱪᱮᱠᱟᱭᱮᱫᱟ? ᱢᱟᱦᱟᱥᱚᱭ, ᱟᱯᱮ ᱥᱚᱛᱨᱩᱜᱷᱚᱱ ᱜᱚᱢᱠᱮ ᱢᱮᱱᱟᱭᱟ, ᱜᱚᱢᱠᱮ, ᱟᱯᱮ ᱪᱮᱫ ᱥᱴᱮᱯ ᱯᱮ ᱦᱟᱛᱟᱣ ᱞᱟᱹᱜᱤᱫ? ᱱᱚᱜᱼᱚᱭ ᱛᱚ ᱟᱨᱚ 19 ᱛᱟᱹᱨᱤᱠᱷ ᱨᱮᱦᱚᱸ ᱮᱠᱡᱟᱢ ᱢᱮᱱᱟᱜᱼᱟ᱾ ᱩᱱᱠᱩ ᱦᱚᱲ ᱡᱟᱦᱟᱸᱭ ᱠᱚᱠᱚ ᱱᱚᱣᱟ ᱠᱚᱠᱚ ᱚᱨᱜᱟᱱᱟᱭᱤᱡᱽ ᱮᱫᱟ, ᱠᱚᱥᱪᱟᱱ ᱠᱚᱠᱚ ᱵᱮᱱᱟᱣ ᱮᱫᱟ, ᱱᱩᱠᱩ ᱥᱟᱵ ᱫᱩᱲᱩᱵ ᱨᱮᱱᱟᱜ ᱞᱟᱹᱠᱛᱤ ᱢᱮᱱᱟᱜᱼᱟ ᱥᱮ ᱵᱟᱝᱟ? ᱦᱮᱸ, ᱱᱚᱜᱼᱚᱭ ᱢᱟᱱᱮ ᱯᱷᱳᱨᱛᱷ ᱥᱮᱢᱤᱥᱴᱟᱨ ᱨᱮ ᱱᱚᱣᱟ ᱵᱟᱝᱞᱟ ᱢᱟᱫᱽᱫᱷᱚᱢ ᱛᱮ ᱠᱚᱥᱪᱟᱱ ᱦᱮᱡ ᱮᱱ ᱛᱟᱠᱚᱣᱟ᱾ ᱟᱫᱚ ᱱᱚᱜᱼᱚᱭ ᱡᱮ ᱯᱷᱟᱥᱴ, ᱥᱮᱠᱮᱱᱰ, ᱛᱷᱟᱨᱰ ᱡᱚᱛᱚ ᱜᱮ ᱱᱟᱯᱟᱭ ᱛᱮ ᱦᱩᱭ ᱠᱟᱱ ᱛᱟᱠᱚᱣᱟ, ᱛᱮᱦᱮᱧ ᱪᱮᱫᱟᱜ ᱱᱚᱝᱠᱟᱭᱮᱱᱟ? ᱱᱚᱣᱟ ᱦᱩᱭᱩᱜ ᱠᱟᱱᱟ 1 ᱱᱚᱢᱵᱚᱨ, ᱢᱟᱱᱮ ᱯᱨᱚᱥᱱᱚ ᱚᱸᱰᱮ ᱠᱚᱨᱟᱣ ᱠᱚ ᱦᱩᱭᱩᱜᱼᱟ ᱡᱮ 3 ᱵᱚᱪᱷᱚᱨ ᱫᱚ ᱦᱩᱭᱱᱟ ᱟᱨ ᱛᱮᱦᱮᱧ 4 ᱵᱚᱪᱷᱚᱨ ᱨᱮᱫᱚ ᱱᱚᱜᱼᱚ ᱱᱚᱝᱠᱟᱱ ᱥᱤᱥᱴᱮᱢ ᱦᱮᱡ ᱮᱱᱟ ᱪᱮᱫᱟᱜ? ᱫᱚᱥᱟᱨ ᱫᱚ ᱟᱵᱚ ᱱᱚᱰᱮ ᱛᱮᱦᱮᱧ ᱜᱮ ᱠᱤᱪᱷᱩ ᱠᱷᱚᱱ ᱟᱜᱮ ᱜᱮ ᱟᱞᱮ ᱜᱩᱜᱩᱞ ᱢᱤᱴ ᱛᱮᱞᱮ ᱜᱟᱞᱢᱟᱨᱟᱣ ᱠᱮᱫᱟ, ᱜᱤᱫᱽᱨᱟᱹ ᱠᱚ ᱛᱟᱦᱮᱸ ᱠᱟᱱᱟ, ᱥᱟᱢᱟᱡᱤᱠ ᱥᱚᱝᱜᱚᱴᱷᱚᱱ ᱟᱨ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱜᱟᱨᱡᱮᱱ ᱠᱚ᱾ 18 ᱛᱟᱹᱨᱤᱠᱷ 12 ᱵᱟᱡᱟ ᱛᱮ SKBU ᱚᱸᱰᱮ ᱨᱮᱡᱤᱥᱴᱟᱨ ᱴᱷᱮᱱ ᱟᱨ ᱚᱸᱰᱮ ᱯᱨᱤᱱᱥᱤᱯᱟᱞ ᱱᱩᱭ ᱴᱷᱮᱱ, ᱩᱱᱠᱤᱱ ᱴᱷᱮᱱ ᱪᱟᱞᱟᱣ ᱠᱟᱛᱮ ᱜᱟᱯᱟ ᱠᱚᱭ ᱦᱟᱛᱟᱣᱟ ᱡᱮ ᱱᱚᱰᱮ ᱡᱮ ᱢᱟᱱᱮ 19 ᱛᱟᱹᱨᱤᱠᱷ ᱟᱨᱚ ᱯᱚᱨᱤᱠᱠᱷᱟ ᱢᱮᱱᱟᱜᱼᱟ, ᱛᱟᱦᱞᱮ 19 ᱛᱟᱹᱨᱤᱠᱷ ᱨᱮ ᱥᱮᱢ ᱚᱱᱟ ᱥᱟᱱᱛᱟᱞᱤ ᱢᱤᱰᱤᱭᱟᱢ ᱵᱟᱫ ᱠᱟᱛᱮ ᱵᱟᱝᱞᱟ ᱛᱮᱜᱮ ᱦᱤᱡᱩᱜᱼᱟ᱾ ᱱᱚᱣᱟ ᱢᱟ ᱯᱚᱨᱤᱥᱠᱟᱨ ᱚᱸᱰᱮᱱ ᱠᱚ ᱡᱟᱦᱟᱸᱭ ᱮᱠᱡᱟᱢᱤᱱᱟᱨ ᱠᱚ ᱛᱟᱦᱮᱸ ᱠᱟᱱᱟ ᱩᱱᱠᱩ ᱠᱚ ᱞᱟᱹᱭ ᱟᱠᱚ ᱠᱟᱱᱟ ᱡᱮ ᱱᱮᱥ ᱫᱚ ᱱᱚᱣᱟ ᱵᱟᱝᱞᱟ ᱛᱮᱜᱮ ᱮᱢ ᱞᱟᱜᱟᱣ ᱯᱮᱭᱟ᱾ ᱛᱟᱦᱞᱮ ᱱᱚᱰᱮ ᱜᱟᱯᱟ ᱨᱮᱡᱤᱥᱴᱟᱨ ᱟᱨ ᱯᱨᱤᱱᱥᱤᱯᱟᱞ ᱢᱟᱱᱮ ᱱᱩᱠᱤᱱ ᱫᱚ ᱢᱟᱱᱮ ᱚᱸᱰᱮ ᱡᱟᱦᱟᱸᱭ ᱢᱮᱱᱟᱜ ᱟᱠᱟᱫ ᱠᱚᱣᱟ ᱥᱮ ᱠᱚᱱᱴᱨᱳᱞᱟᱨ ᱡᱟᱦᱟᱸᱭ ᱯᱨᱚᱥᱱᱚ ᱯᱚᱛᱨᱚ ᱨᱮᱱᱟᱜ ᱫᱟᱭᱤᱛᱛᱚ ᱢᱮᱱᱟᱭᱟ, ᱱᱩᱠᱩ ᱴᱷᱮᱱ ᱟᱞᱮ ᱠᱩᱠᱞᱤ ᱫᱚᱦᱚᱭᱟ ᱡᱮ ᱢᱟᱱᱮ ᱡᱟᱦᱟᱸ ᱥᱚᱱᱤᱵᱟᱨ ᱦᱤᱡᱩᱜ ᱠᱟᱱ, ᱢᱟᱱᱮ 19 ᱛᱟᱹᱨᱤᱠᱷ ᱥᱩᱠᱨᱚᱵᱟᱨ ᱡᱟᱦᱟᱸ ᱯᱚᱨᱤᱠᱠᱷᱟ ᱦᱩᱭᱩᱜᱼᱟ, ᱚᱱᱟ ᱵᱟᱝᱞᱟ ᱢᱤᱰᱤᱭᱟᱢ ᱛᱮ ᱡᱩᱫᱤ ᱦᱤᱡᱩᱜᱼᱟ, ᱛᱟᱦᱞᱮ ᱱᱚᱝᱠᱟ ᱦᱚᱸᱞᱮ ᱜᱚᱴᱟᱣ ᱠᱟᱫᱟ 20 ᱛᱟᱹᱨᱤᱠᱷ ᱚᱱᱤᱨᱫᱤᱥᱴᱚ ᱠᱟᱞ ᱟᱞᱮ ᱢᱟᱱᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱴᱤᱪᱟᱨ ᱮᱥᱳᱥᱤᱭᱮᱥᱚᱱ ᱚᱱᱱᱟᱱᱱᱚ ᱥᱚᱝᱜᱚᱴᱷᱚᱱ ᱟᱛᱮ ᱢᱤᱫᱴᱮᱱ ᱠᱟᱡᱟᱠ ᱰᱟᱦᱟᱨ ᱡᱟᱸᱜᱮ ᱞᱮ ᱟᱬᱜᱚᱱᱟ᱾ ᱱᱚᱣᱟ ᱜᱟᱯᱟ ᱟᱞᱮ ᱰᱤᱢᱟᱱᱰ ᱟᱠᱟᱨ ᱛᱮᱞᱮ ᱚᱸᱰᱮ ᱞᱮ ᱮᱢᱟᱭᱟ᱾ ᱟᱨ ᱱᱚᱝᱠᱟ ᱢᱤᱫᱴᱮᱱ ᱟᱞᱮ ᱥᱟᱡᱮᱥᱚᱱ ᱜᱤᱫᱽᱨᱟᱹ ᱠᱚ ᱢᱟᱫᱽᱫᱷᱚᱢ ᱛᱮ ᱞᱮ ᱧᱟᱢ ᱠᱮᱫᱟ ᱥᱮ ᱦᱮᱡ ᱮᱱᱟ ᱜᱟᱞᱢᱟᱨᱟᱣ ᱡᱮ ᱟᱞᱮ ᱚᱸᱰᱮ SKU ᱢᱟᱱᱮ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮ ᱡᱟᱦᱟᱸ ᱚᱸᱰᱮ ᱢᱮᱱ ᱜᱮᱴ ᱨᱮ ᱢᱮᱱ ᱨᱳᱰ ᱢᱮᱱᱟᱜᱼᱟ, ᱚᱸᱰᱮ ᱩᱰᱩᱠ ᱠᱟᱛᱮ ᱦᱚᱭᱛᱳ 5-10 ᱢᱤᱱᱤᱴ ᱦᱚᱸ ᱱᱚᱝᱠᱟᱱᱟᱜ ᱰᱟᱦᱟᱨ ᱡᱟᱸᱜᱮ, ᱢᱟᱱᱮ ᱯᱨᱚᱛᱤᱠ ᱞᱮᱠᱟ ᱡᱮ ᱛᱤᱦᱤᱧ ᱟᱵᱚᱨᱮᱱ ᱜᱤᱫᱽᱨᱟᱹ ᱠᱚ ᱥᱟᱯᱷᱟᱨ ᱮᱱᱟ, ᱱᱚᱣᱟ ᱚᱱᱟ ᱯᱨᱚᱛᱤᱠ ᱮᱨᱤᱭᱟ, ᱢᱟᱱᱮ ᱯᱨᱚᱛᱤᱵᱟᱫ ᱦᱤᱥᱟᱹᱵ ᱛᱮ ᱚᱸᱰᱮ ᱠᱤᱱᱛᱩ ᱚᱱᱠᱟᱱᱟᱜ ᱡᱩᱫᱤ ᱥᱚᱫ ᱩᱛᱛᱚᱨ ᱵᱟᱝ ᱧᱟᱢᱚᱜᱼᱟ, ᱚᱸᱰᱮ ᱚᱱᱟ ᱥᱤᱫᱩ ᱠᱟᱹᱱᱦᱩ ᱤᱭᱩᱱᱤᱵᱷᱟᱨᱥᱤᱴᱤ ᱚᱱᱟ ᱜᱮᱴ ᱥᱩᱨ ᱨᱳᱰ ᱨᱮᱜᱮ ᱠᱚᱢ ᱥᱮ ᱠᱚᱢ 5-10 ᱢᱤᱱᱤᱴ ᱯᱨᱚᱛᱤᱠᱤ ᱢᱤᱫᱴᱮᱱ ᱢᱟᱱᱮ ᱨᱳᱰ ᱡᱟᱸᱜᱮ ᱞᱮᱠᱟ ᱢᱤᱫᱴᱮᱱ ᱪᱤᱱᱛᱟᱹ ᱵᱷᱟᱵᱽᱱᱟ ᱦᱩᱭ ᱠᱟᱱᱟ᱾ ᱟᱫᱚ ᱱᱚᱛᱮ ᱦᱟᱸᱜ, ᱱᱚᱛᱮ ᱯᱟᱨᱜᱟᱱᱟ ᱢᱚᱦᱚᱞᱟᱜ ᱦᱚᱸ ᱪᱟᱞᱟᱜ ᱨᱮᱱᱟᱜ ᱢᱮᱱᱟᱜᱼᱟ ᱢᱟᱱᱚᱛᱟᱱ ᱠᱷᱩᱫᱤᱨᱟᱢ ᱴᱩᱰᱩ ᱴᱷᱮᱱ, ᱟᱹᱫᱤᱵᱟᱹᱥᱤ ᱩᱱᱱᱚᱭᱚᱱ ᱢᱚᱱᱛᱨᱤ᱾ ᱟᱫᱚ ᱱᱚᱜᱼᱚ ᱱᱚᱣᱟ ᱠᱚ ᱠᱟᱛᱷᱟ ᱯᱮ ᱥᱟᱵ ᱨᱟᱠᱟᱵᱟ ᱥᱮ ᱵᱟᱝ ᱦᱟᱸᱜ? ᱚᱸᱰᱮ ᱠᱚ ᱥᱟᱵ ᱨᱟᱠᱟᱵᱟ ᱥᱮ ᱵᱟᱝ ᱡᱮ ᱫᱤᱨᱜᱷᱚ ᱫᱤᱱ ᱫᱷᱚᱨᱮ ᱜᱤᱫᱽᱨᱟᱹ ᱦᱚᱸ ᱚᱱᱠᱟ ᱠᱚ ᱥᱟᱯᱷᱟᱨᱚᱜ ᱠᱟᱱᱟ? ᱚᱱᱟᱜᱮ ᱱᱤᱛᱚᱜ ᱜᱩᱜᱩᱞ ᱢᱤᱴ ᱨᱮ ᱛᱟᱦᱮᱸ ᱠᱟᱱᱟ, ᱯᱟᱨᱜᱟᱱᱟ ᱵᱟᱵᱟ ᱦᱚᱸᱭ ᱛᱟᱦᱮᱸ ᱠᱟᱱᱟ, ᱨᱚᱛᱚᱱᱞᱟᱞ ᱦᱟᱸᱥᱫᱟ, ᱩᱱᱤ ᱦᱚᱸ ᱢᱮᱱ ᱦᱩᱭᱱᱟ ᱡᱮᱦᱮᱛᱩ ᱟᱢ ᱜᱟᱯᱟᱢ ᱪᱟᱞᱟᱜ ᱠᱟᱱᱟ ᱚᱸᱰᱮ, ᱱᱚᱣᱟ ᱠᱟᱛᱷᱟ ᱦᱚᱸ ᱡᱮᱢᱚᱱ ᱛᱟᱦᱮᱱ ᱢᱟ ᱡᱮ ᱯᱩᱨᱩᱞᱤᱭᱟᱹ ᱨᱮᱱᱟᱜ ᱥᱤᱫᱩ ᱠᱟᱹᱱᱦᱩ ᱤᱭᱩᱱᱤᱵᱷᱟᱨᱥᱤᱴᱤ ᱨᱮᱱᱟᱜ ᱡᱟᱦᱟᱸ ᱥᱟᱱᱛᱟᱞᱤ ᱢᱤᱰᱤᱭᱟᱢ 4 ᱥᱮᱢᱤᱥᱴᱟᱨ ᱨᱮᱱᱟᱜ ᱡᱟᱦᱟᱸ ᱯᱚᱨᱤᱠᱠᱷᱟ ᱛᱮᱦᱮᱧ ᱵᱟᱝᱞᱟ ᱢᱟᱫᱽᱫᱷᱚᱢ ᱛᱮ ᱩᱱᱠᱩᱣᱟᱜ ᱯᱨᱚᱥᱱᱚ ᱦᱮᱡ ᱮᱱᱟ, ᱱᱚᱣᱟ ᱦᱚᱸ ᱢᱤᱫᱴᱮᱱ ᱟᱯᱮ ᱡᱚᱞᱚᱱᱛᱚ ᱢᱟᱱᱮ ᱵᱟᱨᱱᱤᱝ ᱤᱥᱩ ᱢᱟᱱᱮ ᱱᱚᱣᱟ ᱰᱤᱢᱟᱱᱰ ᱫᱚᱦᱚᱭ ᱛᱟᱵᱚᱱ ᱯᱮ, ᱱᱚᱣᱟ ᱦᱚᱸ ᱜᱟᱞᱢᱟᱨᱟᱣ ᱮᱱᱟ, ᱚᱸᱰᱮ ᱦᱚᱸ ᱱᱚᱣᱟ ᱨᱮᱱᱟᱜ ᱠᱟᱛᱷᱟ ᱥᱮ ᱱᱚᱣᱟ ᱞᱤᱠᱷᱤᱛ ᱟᱠᱟᱨ ᱛᱮᱦᱚᱸ ᱠᱚ ᱮᱢᱟ᱾ ᱟᱨ ᱟᱞᱮ ᱦᱚᱸ ᱜᱟᱯᱟ ᱥᱚᱝᱜᱚᱴᱷᱚᱱ ᱟᱠᱟᱨ ᱛᱮ ᱴᱤᱪᱟᱨ ᱮᱥᱳᱥᱤᱭᱮᱥᱚᱱ ᱥᱟᱶᱛᱮ ᱯᱟᱨᱜᱟᱱᱟ ᱢᱚᱦᱚᱞ ᱦᱚᱸ ᱠᱤᱪᱷᱩ ᱦᱚᱲ ᱠᱚ ᱛᱟᱦᱮᱱᱟ, ᱟᱨ ᱡᱟᱦᱟᱸ ᱛᱤᱱᱟᱹᱜ ᱟᱵᱚᱨᱮᱱ ᱜᱟᱨᱡᱮᱱ ᱠᱚ ᱥᱟᱶ ᱥᱟᱶᱛᱮ ᱱᱩᱠᱩ ᱟᱵᱚᱨᱮᱱ ᱯᱟᱹᱴᱷᱩᱣᱟᱹ ᱠᱚ ᱚᱸᱰᱮ ᱪᱟᱞᱟᱣ ᱠᱟᱛᱮ ᱵᱷᱤᱥᱤ ᱴᱷᱮᱱ ᱟᱨ ᱚᱱᱮ ᱤᱭᱟᱹ ᱠᱚᱱᱴᱨᱳᱞᱟᱨ ᱟᱨ ᱨᱮᱡᱤᱥᱴᱟᱨ ᱴᱷᱮᱱ ᱜᱟᱯᱟ ᱞᱮ ᱫᱚᱨᱵᱟᱨᱟ᱾ 19 ᱛᱟᱹᱨᱤᱠᱷ ᱡᱩᱫᱤ ᱵᱟᱝ ᱦᱩᱭᱩᱜᱼᱟ, ᱡᱩᱫᱤ ᱚᱱᱠᱟ ᱜᱮ ᱦᱩᱭ ᱠᱟᱱᱟ ᱡᱮ 19 ᱛᱟᱹᱨᱤᱠᱷ ᱠᱚᱢ ᱥᱮ ᱠᱚᱢ ᱢᱟᱱᱮ ᱚᱱᱟ ᱴᱨᱟᱱᱥᱞᱮᱴ ᱞᱟᱹᱜᱤᱫ ᱥᱚᱸᱜᱮ ᱥᱚᱝ ᱩᱱᱠᱩ ᱴᱨᱟᱱᱥᱞᱮᱴ ᱠᱟᱛᱮ ᱪᱤᱠᱤ ᱛᱮᱠᱚ ᱧᱟᱢ ᱢᱟ ᱟᱨ ᱯᱚᱨᱤᱠᱠᱷᱟ ᱠᱚ ᱮᱢ ᱢᱟ, ᱱᱚᱝᱠᱟᱱᱟᱜ ᱵᱮᱵᱚᱥᱛᱷᱟ ᱡᱩᱫᱤ ᱩᱱᱤ ᱚᱱᱠᱟᱱ ᱠᱟᱛᱷᱟ ᱩᱛᱛᱚᱨ ᱥᱚᱫ ᱩᱛᱛᱚᱨ ᱵᱟᱭ ᱮᱢᱟ, ᱛᱟᱦᱞᱮ ᱵᱤᱠᱚᱞᱯᱚ ᱚᱱᱮ ᱚᱱᱠᱟᱱ ᱪᱤᱱᱛᱟᱹ ᱵᱷᱟᱵᱽᱱᱟ ᱢᱮᱱᱟᱜᱼᱟ᱾ ᱟᱞᱮ ᱩᱱ ᱨᱮᱜᱮ ᱩᱰᱩᱠ ᱠᱟᱛᱮ ᱜᱮ ᱚᱱᱠᱟᱱᱟᱜ ᱢᱟᱱᱮ ᱥᱤᱫᱽᱫᱷᱟᱱᱛᱚ ᱥᱮ ᱚᱱᱠᱟᱱᱟᱜ ᱠᱟᱹᱢᱤ ᱦᱚᱨᱟ ᱞᱮ ᱟᱞᱮ ᱩᱪᱷᱟᱹᱱᱟᱞᱮ ᱟᱨ ᱠᱟᱹᱢᱤ ᱦᱚᱨᱟ ᱞᱮ ᱟᱬᱜᱚᱱᱟ᱾ ᱮᱠᱟᱞ, ᱱᱚᱣᱟ ᱛᱮᱦᱮᱧ ᱜᱟᱞᱢᱟᱨᱟᱣ ᱮᱱᱟ᱾ ᱮᱠᱟᱞ, ᱮᱠᱟᱞ, ᱮᱠᱟᱞ᱾ ᱜᱚᱢᱠᱮ, ᱠᱷᱟᱴᱚ ᱢᱟᱪᱷᱟᱛᱮ ᱞᱟᱹᱭ ᱛᱟᱞᱟᱝ ᱢᱮ ᱦᱟᱸᱜ, ᱚᱠᱚᱭ ᱠᱚ ᱱᱚᱜᱼᱚ ᱱᱚᱝᱠᱟᱱᱟᱜ ᱠᱚᱱᱥᱯᱤᱨᱮᱥᱤ ᱠᱚ ᱠᱚᱨᱟᱣ ᱮᱫᱟ? ᱚᱠᱚᱭ ᱠᱚ ᱱᱚᱝᱠᱟ ᱠᱚ ᱠᱟᱹᱨᱫᱷᱟᱹᱱᱤ ᱠᱚ ᱠᱚᱨᱟᱣ ᱮᱫᱟ ᱡᱮ ᱜᱤᱫᱽᱨᱟᱹᱣᱟᱜ ᱞᱟᱭᱤᱯᱷ ᱱᱤᱭᱮᱛᱮ, ᱜᱤᱫᱽᱨᱟᱹᱣᱟᱜ ᱠᱮᱨᱤᱭᱟᱨ ᱱᱤᱭᱮᱛᱮ ᱪᱷᱤᱱᱤᱢᱤᱱᱤ ᱠᱚ ᱠᱷᱮᱞ ᱮᱫᱟ? ᱟᱫᱚ ᱱᱚᱰᱮ ᱡᱟᱦᱟᱸᱭ ᱨᱮᱡᱤᱥᱴᱟᱨ ᱥᱟᱶ ᱥᱟᱶᱛᱮ ᱚᱱᱟ ᱯᱨᱚᱥᱱᱚ ᱯᱚᱛᱨᱚ ᱠᱚᱱᱴᱨᱳᱞᱟᱨ, ᱟᱫᱚ ᱱᱚᱰᱮ ᱟᱵᱚ ᱡᱟᱦᱟᱸᱭ ᱠᱚ ᱢᱮᱱᱟᱜ ᱟᱠᱟᱫ ᱠᱚᱣᱟ ᱚᱸᱰᱮ, ᱚᱱᱟ ᱥᱟᱶ ᱥᱟᱶᱛᱮ ᱟᱵᱚ ᱥᱟᱱᱛᱟᱞᱤ ᱰᱤᱯᱟᱨᱴᱢᱮᱱᱴ ᱨᱮ ᱡᱟᱦᱟᱸᱭ ᱢᱮᱱᱟᱜ ᱟᱠᱟᱫ ᱠᱚᱣᱟ, ᱱᱤᱛᱚᱜ ᱥᱨᱤᱯᱚᱛᱤ ᱴᱩᱰᱩ ᱢᱟᱱᱮ ᱱᱤᱛᱚᱜ ᱵᱟᱭ ᱛᱟᱦᱮᱸ ᱫᱟᱲᱮᱭᱟᱜ ᱠᱟᱱᱟ, ᱢᱟᱱᱮ ᱟᱣᱩᱴ ᱨᱮ ᱢᱮᱱᱟᱭᱟ᱾ ᱚᱱᱟ ᱵᱟᱫ ᱠᱟᱛᱮ ᱟᱵᱚ ᱯᱟᱞᱴᱚᱱ ᱜᱚᱢᱠᱮ ᱥᱟᱶ ᱥᱟᱶᱛᱮ ᱟᱵᱚᱨᱮᱱ ᱟᱨ ᱢᱤᱫ ᱦᱚᱲ ᱟᱵᱚᱨᱮᱱ ᱢᱮᱱᱟᱭᱟ, ᱧᱩᱛᱩᱢ ᱵᱟᱹᱧ ᱫᱤᱥᱟᱹᱭᱮᱫ ᱛᱟᱭᱟ, ᱪᱤᱞᱤ ᱧᱩᱛᱩᱢ ᱠᱚ ᱢᱮᱛᱟᱭᱟ, ᱱᱩᱠᱤᱱ ᱵᱟᱨ ᱦᱚᱲ ᱢᱮᱱᱟᱜ ᱠᱤᱱᱟ, ᱱᱩᱠᱤᱱ ᱚᱱᱟᱨᱮ ᱪᱤᱠᱟᱛᱮ ᱵᱟᱹᱠᱤᱱ ᱮᱢ ᱫᱟᱲᱮ ᱠᱟᱣᱫᱟ ᱥᱟᱡᱮᱥᱚᱱ ᱱᱩᱠᱩ ᱴᱷᱮᱱ, ᱡᱮ ᱩᱱᱫᱤᱱ ᱱᱚᱝᱠᱟ ᱯᱚᱨᱤᱠᱠᱷᱟ ᱦᱮᱡ ᱥᱮᱱ ᱮᱱᱟ, ᱥᱟᱶ ᱥᱟᱶᱛᱮ ᱟᱨᱚ ᱞᱟᱞᱯᱩᱨ ᱠᱚᱞᱮᱡᱽ ᱨᱮᱱ ᱟᱵᱚᱨᱮᱱ ᱥᱚᱥᱤᱠᱟᱱᱛᱚ ᱯᱨᱚᱯᱷᱮᱥᱟᱨ ᱢᱮᱱᱟᱭᱟ, ᱱᱩᱭ ᱴᱷᱮᱱ ᱦᱚᱸ ᱵᱟᱠᱚ ᱠᱩᱞᱤ ᱵᱩᱡᱽ ᱞᱮᱫᱟ, ᱥᱮ ᱱᱚᱝᱠᱟᱱᱟᱜ ᱢᱤᱫᱴᱮᱱ ᱠᱟᱹᱢᱤ ᱨᱮᱠᱚ ᱜᱚᱲᱚᱜ ᱠᱟᱱᱟ᱾ ᱱᱚᱣᱟ ᱨᱮ ᱧᱮᱞᱚᱜ ᱠᱟᱱᱟ ᱡᱮ ᱚᱸᱰᱮ ᱥᱨᱤᱯᱚᱛᱤ ᱴᱩᱰᱩ ᱱᱤᱛᱚᱜ ᱟᱵᱚ ᱵᱤᱥᱥᱚ ᱫᱚᱨᱵᱟᱨ ᱨᱮ ᱟᱵᱚ ᱥᱟᱱᱛᱟᱞᱤ ᱚᱞᱪᱤᱠᱤ ᱢᱟᱫᱽᱫᱷᱚᱢ ᱛᱮ ᱡᱮ ᱢᱤᱫᱴᱮᱱ ᱢᱟᱱᱮ ᱯᱚᱛᱟᱠᱟᱭ ᱯᱷᱮᱨᱟᱣ ᱮᱫᱟ, ᱢᱟᱱᱮ ᱯᱚᱛᱟᱠᱟᱭ ᱩᱰᱟᱹᱣ ᱨᱮᱱᱟᱜ ᱪᱮᱥᱴᱟᱭᱮᱫᱟ᱾ ᱱᱚᱣᱟ ᱨᱮ ᱚᱠᱟ ᱴᱷᱮᱱ ᱪᱚ ᱚᱱᱟ ᱤᱭᱩᱱᱤᱵᱷᱟᱨᱥᱤᱴᱤ ᱨᱮᱱ ᱜᱮ ᱟᱵᱚᱨᱮᱱ ᱦᱩᱛᱤ ᱠᱚ, ᱟᱵᱚ ᱥᱟᱱᱛᱟᱲ ᱦᱩᱛᱤ ᱠᱚ ᱢᱮᱱᱟᱜ ᱟᱠᱟᱫ ᱠᱚᱣᱟ, ᱩᱱᱠᱩ ᱟᱵᱚ ᱱᱚᱣᱟ ᱠᱚ ᱪᱮᱥᱴᱟᱭᱮᱫᱟ ᱡᱮ ᱩᱱᱤ ᱦᱚᱸᱠᱚ ᱢᱤᱫᱴᱮᱱ ᱚᱱᱠᱟᱱ ᱠᱟᱴᱜᱷᱟᱨ ᱨᱮᱠᱚ ᱧᱩᱨᱮ ᱢᱟ ᱟᱨ ᱥᱟᱱᱛᱟᱞᱤ ᱢᱤᱰᱤᱭᱟᱢ ᱦᱚᱸ ᱱᱚᱣᱟ ᱨᱮ ᱚᱠᱮᱡᱚᱜ ᱢᱟ᱾ ᱱᱚᱣᱟ ᱢᱤᱫᱴᱮᱱ ᱪᱤᱱᱛᱟᱹ ᱵᱷᱟᱵᱽᱱᱟ ᱚᱠᱟ ᱴᱷᱮᱱ ᱪᱚ ᱢᱤᱫᱴᱮᱱ ᱪᱚᱠᱨᱟᱱᱛᱚ ᱪᱟᱞᱟᱜ ᱠᱟᱱᱟ, ᱢᱤᱫᱴᱮᱱ ᱥᱟᱡᱤᱥ ᱢᱤᱫᱴᱮᱱ ᱥᱚᱝᱜᱚᱴᱷᱚᱱ ᱫᱟᱨᱟᱭᱛᱮ ᱪᱟᱞᱟᱜ ᱠᱟᱱᱟ᱾ ᱚᱸᱰᱮ ᱱᱟᱠᱤ ᱟᱵᱚ ᱡᱟᱦᱟᱸ ᱫᱨᱚᱯᱚᱫᱤ ᱢᱩᱨᱢᱩ ᱟᱵᱚ ᱥᱚᱝᱵᱤᱫᱷᱟᱱ ᱥᱟᱱᱛᱟᱲᱤ ᱛᱮ ᱚᱞ ᱮᱱᱟ, ᱚᱱᱟᱨᱮ ᱴᱷᱟᱠᱩᱨ ᱫᱟᱥ ᱜᱚᱢᱠᱮ ᱦᱚᱸᱭ ᱛᱟᱦᱮᱸ ᱠᱟᱱᱟ᱾ ᱠᱤᱱᱛᱩ ᱴᱷᱟᱠᱩᱨ ᱫᱟᱥ ᱛᱤᱱᱟᱹᱜ ᱜᱟᱱ ᱚᱞ ᱟᱠᱟᱫᱟ, ᱵᱟᱭ ᱚᱞ ᱟᱠᱟᱫᱟ, ᱱᱚᱣᱟ ᱯᱨᱚᱥᱱᱚ ᱪᱤᱱᱦᱚ ᱨᱮ᱾ ᱩᱱᱤ ᱛᱤᱥ ᱦᱚᱸ ᱚᱞᱪᱤᱠᱤ ᱵᱟᱭ ᱠᱩᱥᱤᱭᱟᱜᱼᱟ᱾ ᱱᱤᱛ ᱯᱚᱨᱡᱚᱱᱛᱚ ᱡᱚᱵᱟᱨ ᱠᱩᱞᱤ ᱦᱩᱭ ᱠᱟᱱᱟ, ᱩᱱᱤ ᱵᱤᱵᱷᱤᱱᱱᱚ ᱵᱷᱟᱵᱛᱮ ᱚᱞᱪᱤᱠᱤ ᱵᱤᱨᱩᱫᱷ ᱟᱠᱟᱫᱟ᱾ ᱟᱨ ᱩᱱᱤ ᱪᱤᱠᱟᱛᱮ ᱱᱚᱣᱟ ᱟᱵᱚ ᱵᱚᱱ ᱢᱮᱱᱟ, ᱱᱚᱣᱟ ᱥᱚᱝᱵᱤᱫᱷᱟᱱ ᱨᱮ ᱩᱱᱤ ᱚᱞ ᱠᱮᱫᱟ, ᱚᱞᱪᱤᱠᱤ ᱜᱮ ᱵᱟᱭ ᱵᱟᱲᱟᱭᱟ, ᱪᱤᱠᱟᱛᱮ ᱥᱚᱝᱵᱤᱫᱷᱟᱱ ᱩᱱᱤ ᱚᱞ ᱠᱮᱫᱟ? ᱱᱚᱣᱟ ᱢᱤᱫᱴᱮᱱ ᱯᱨᱚᱥᱱᱚ ᱪᱤᱱᱦᱚ ᱨᱮ᱾ ᱱᱚᱜᱼᱚ ᱱᱚᱝᱠᱟᱱ ᱦᱚᱲ ᱜᱮ ᱟᱵᱚᱨᱮᱱ ᱡᱚᱡᱚᱢ ᱦᱩᱛᱤ ᱠᱚᱜᱮ, ᱠᱤᱱᱛᱩ ᱱᱚᱣᱟ ᱨᱮ ᱟᱵᱚ ᱠᱤᱱᱛᱩ ᱱᱚᱜᱼᱚ ᱱᱚᱝᱠᱟᱱᱟᱜ ᱢᱤᱫᱴᱮᱱ ᱥᱟᱡᱤᱥ ᱨᱮᱠᱚ, ᱱᱚᱣᱟ ᱥᱟᱱᱛᱟᱞᱤ ᱢᱤᱰᱤᱭᱟᱢ ᱡᱟᱦᱟᱸ ᱠᱚᱥᱪᱟᱱ ᱠᱚ ᱱᱚᱰᱮ ᱦᱩᱭ ᱫᱚ ᱦᱩᱭ ᱫᱟᱲᱮᱭᱟᱜᱼᱟ, ᱟᱞᱮᱭᱟᱜ ᱥᱚᱝᱜᱚᱴᱷᱚᱱ ᱯᱚᱠᱠᱷᱚ ᱠᱷᱚᱱ ᱢᱚᱱᱮ ᱦᱩᱭᱩᱜ ᱠᱟᱱᱟ᱾ ᱩᱱᱫᱤᱱ ᱦᱩᱭᱱᱟ, ᱤᱧ ᱯᱷᱳᱨᱛᱷ ᱥᱮᱢᱤᱥᱴᱟᱨ ᱨᱮ ᱪᱮᱫᱟᱜ ᱦᱩᱭᱩᱜᱼᱟ, ᱥᱮᱥ ᱵᱮᱞᱟ ᱨᱮ ᱪᱮᱫᱟᱜ ᱦᱩᱭᱩᱜᱼᱟ? ᱤᱧ ᱱᱚᱜᱼᱚ ᱱᱚᱝᱠᱟᱱ ᱥᱟᱡᱤᱥ ᱢᱟᱱᱮ ᱢᱤᱫᱴᱮᱱ ᱪᱟᱞᱟᱜ ᱠᱟᱱᱟ, ᱢᱟᱱᱮ ᱟᱞᱟᱫᱟ ᱢᱤᱫᱴᱮᱱ ᱜᱮᱝ ᱱᱚᱰᱮ ᱢᱟᱱᱮ ᱪᱟᱹᱞᱩᱭ ᱫᱟᱠᱚ, ᱡᱟᱛᱮ ᱥᱟᱱᱛᱟᱲᱤ ᱢᱤᱰᱤᱭᱟᱢ ᱥᱟᱶ ᱥᱟᱶᱛᱮ ᱥᱨᱤᱯᱚᱛᱤ ᱡᱟᱦᱟᱸ ᱢᱤᱫᱴᱮᱱ ᱟᱡ ᱵᱤᱥᱥᱚ ᱫᱚᱨᱵᱟᱨ ᱨᱮ ᱟᱵᱚᱣᱟᱜ ᱥᱟᱱᱛᱟᱲᱤ ᱢᱤᱰᱤᱭᱟᱢ ᱪᱤᱠᱤ ᱨᱮᱱᱟᱜ ᱢᱤᱫᱴᱮᱱ ᱩᱡᱽᱡᱚᱞ ᱢᱤᱫᱴᱮᱱ ᱢᱟᱱᱮ ᱵᱷᱚᱵᱤᱥᱥᱚᱛ ᱥᱟᱶ ᱥᱟᱶᱛᱮ ᱢᱤᱫᱴᱮᱱ ᱟᱵᱚ ᱢᱤᱫᱴᱮᱱ ᱯᱚᱨᱤᱪᱚᱭ, ᱚᱞ ᱪᱤᱠᱤ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱩᱫᱩᱜ ᱫᱤᱥᱟᱹ ᱡᱟᱦᱟᱸ ᱪᱤᱠᱤ ᱵᱤᱥᱥᱚ ᱫᱚᱨᱵᱟᱨ ᱨᱮ ᱯᱨᱚᱪᱟᱨ ᱨᱮᱱᱟᱜ ᱢᱤᱫᱴᱮᱱ ᱠᱩᱨᱩᱢᱩᱴᱩ ᱚᱠᱟ ᱴᱷᱮᱱ ᱪᱚ ᱱᱚᱰᱮ ᱱᱩᱠᱩ ᱢᱟᱱᱮ ᱜᱮᱝ ᱱᱚᱣᱟ ᱨᱮ ᱚᱱᱟ ᱠᱷᱟᱴᱚ ᱦᱚᱪᱚ ᱨᱮᱱᱟᱜ ᱢᱤᱫᱴᱮᱱ ᱯᱚᱨᱤᱠᱚᱞᱯᱚᱱᱟ ᱠᱚ ᱫᱩᱲᱩᱵ ᱠᱟᱱᱟ᱾ ᱱᱚᱣᱟ ᱠᱤᱱᱛᱩ ᱟᱞᱮ ᱥᱚᱝᱜᱚᱴᱷᱚᱱ ᱯᱟᱦᱴᱟ ᱥᱮᱱ ᱠᱷᱚᱱ ᱱᱚᱣᱟ ᱜᱮ ᱢᱮᱱ ᱡᱮ ᱱᱚᱣᱟ ᱪᱚᱠᱨᱟᱱᱛᱚ ᱩᱱᱠᱩ ᱟᱞᱮ ᱪᱟᱵᱟᱭ ᱛᱟᱠᱚᱣᱟ ᱟᱨ ᱩᱱᱠᱩ ᱢᱤᱫ ᱢᱤᱫ ᱛᱮ ᱩᱱᱠᱩ ᱟᱵᱚ ᱡᱟᱦᱟᱸᱭ ᱟᱵᱚ ᱱᱚᱣᱟ ᱥᱚᱢᱟᱡᱽ ᱡᱚᱡᱚᱢ ᱦᱩᱛᱤ ᱚᱞ ᱪᱤᱠᱤ ᱥᱮ ᱟᱵᱚ ᱥᱟᱱᱛᱟᱲᱤ ᱢᱤᱰᱤᱭᱟᱢ ᱡᱮ ᱢᱤᱫᱴᱮᱱ ᱪᱷᱟᱨᱟᱣ ᱯᱟᱥᱱᱟᱣ ᱨᱮ ᱢᱤᱫᱴᱮᱱ ᱦᱩᱭᱩᱜ ᱢᱟ ᱥᱮ ᱱᱚᱣᱟ ᱢᱤᱫᱴᱮᱱ ᱪᱷᱟᱨᱟᱣ ᱯᱟᱥᱱᱟᱣ ᱨᱮ ᱢᱤᱫᱴᱮᱱ ᱮᱴᱠᱮᱴᱚᱬᱮ ᱥᱤᱨᱡᱟᱹᱜ ᱢᱟ, ᱡᱟᱦᱟᱸᱭ ᱚᱱᱠᱟ ᱠᱚ ᱪᱤᱱᱛᱟᱹ ᱵᱷᱟᱵᱽᱱᱟᱭᱮᱫᱟ, ᱩᱱᱠᱩ ᱴᱷᱮᱱ ᱟᱞᱮ ᱠᱷᱩᱞᱟᱹ ᱪᱮᱛᱟᱵᱚᱱᱤ, ᱩᱱᱠᱩ ᱥᱚᱱᱛᱚᱨ ᱨᱮ ᱛᱟᱦᱮᱱ ᱯᱮ᱾ ᱵᱷᱚᱵᱤᱥᱥᱚᱛ ᱨᱮ ᱟᱞᱮ ᱠᱤᱱᱛᱩ ᱟᱞᱮ ᱥᱟᱱᱛᱟᱲᱤ ᱢᱤᱰᱤᱭᱟᱢ ᱢᱟᱫᱽᱫᱷᱚᱢ ᱛᱮ ᱱᱩᱱᱟᱹᱜ ᱠᱤᱪᱷᱩ ᱞᱮ ᱠᱚᱨᱟᱣ ᱮᱫᱟ᱾ 2008 ᱠᱷᱚᱱ ᱱᱤᱛᱚᱜ ᱟᱵᱚ 2026, ᱢᱟᱱᱮ ᱩᱱᱟᱹᱜ ᱫᱚᱠᱚ ᱥᱮᱱᱮᱱᱟ, ᱛᱮᱦᱮᱧ ᱮᱴᱠᱮᱴᱚᱬᱮ ᱠᱚ ᱞᱟᱜᱟᱣ ᱮᱫᱟ᱾ ᱱᱩᱠᱩ ᱟᱞᱮ ᱠᱤᱱᱛᱩ ᱵᱟᱲᱟᱭ ᱧᱟᱢ ᱞᱮᱠᱚ ᱠᱷᱟᱱ ᱱᱩᱠᱩ ᱯᱳᱭᱞᱳ ᱥᱟᱹᱥᱛᱤ ᱮᱢ ᱦᱩᱭᱩᱜᱼᱟ᱾ ᱱᱚᱣᱟ ᱟᱞᱮ ᱳᱭᱮᱥᱴ ᱵᱮᱝᱜᱚᱞ ᱥᱟᱱᱛᱟᱲ ᱴᱤᱪᱟᱨ ᱮᱥᱳᱥᱤᱭᱮᱥᱚᱱ ᱥᱮ ᱚᱱᱱᱟᱱᱱᱚ ᱥᱚᱝᱜᱚᱴᱷᱚᱱ ᱯᱟᱦᱴᱟ ᱥᱮᱱ ᱠᱷᱚᱱ ᱱᱚᱣᱟ ᱟᱞᱮ ᱪᱮᱛᱟᱵᱚᱱᱤ ᱞᱮ ᱮᱢ ᱮᱫᱟ᱾ ᱮᱠᱟᱞ, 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 ᱮᱠᱟᱞ᱾ ᱟᱵᱚ ᱵᱚᱱ ᱟᱸᱡᱚᱢ ᱠᱮᱫᱟ ᱥᱚᱛᱨᱩᱜᱷᱚᱱ ᱢᱩᱨᱢᱩ ᱜᱚᱢᱠᱮ, ᱚᱱᱟ ᱥᱟᱶ ᱥᱟᱶᱛᱮ ᱵᱟᱹᱵᱩ ᱦᱚᱸ ᱟᱵᱚ ᱢᱤᱫᱴᱮᱱ ᱛᱟᱦᱮᱸ ᱠᱟᱱᱟᱭ, ᱱᱩᱠᱤᱱ ᱵᱟᱱᱟᱨ ᱵᱟᱹᱵᱩ ᱜᱮ, ᱢᱤᱫᱴᱮᱱ ᱵᱟᱹᱵᱩ ᱫᱚ ᱡᱟᱦᱟᱸ ᱞᱮᱠᱟ ᱠᱟᱛᱮᱫ ᱜᱮ ᱵᱟᱭ ᱡᱚᱯᱲᱟᱣ ᱫᱟᱲᱮᱭᱟᱫᱟ᱾ ᱟᱫᱚ ᱟᱸᱡᱚᱢ ᱠᱮᱫᱟ ᱵᱚᱱ ᱟᱵᱚ ᱚᱠᱟ ᱞᱮᱠᱟ ᱟᱵᱚᱨᱮᱱ ᱥᱟᱱᱛᱟᱲ ᱥᱚᱢᱟᱡᱽ ᱨᱮᱱ ᱜᱮ ᱢᱟᱦᱟᱥᱚᱭ ᱠᱚ, ᱢᱟᱪᱮᱫ ᱠᱚ, ᱯᱨᱚᱯᱷᱮᱥᱟᱨ ᱠᱚ, ᱡᱟᱦᱟᱸᱭ ᱠᱚᱫᱚ ᱥᱟᱱᱛᱟᱲᱤ ᱢᱟᱱᱮ ᱢᱤᱰᱤᱭᱟᱢ ᱦᱟᱨᱟ ᱵᱩᱨᱩ ᱞᱟᱹᱜᱤᱫ ᱫᱟᱭᱤᱛᱛᱚ ᱠᱚ ᱜᱚᱜ ᱟᱠᱟᱫᱟ ᱥᱮᱠᱚ ᱜᱚᱜ ᱟᱠᱟᱫ ᱠᱚᱣᱟ, ᱟᱨ ᱱᱩᱠᱩ ᱜᱮᱠᱚ ᱠᱟᱹᱨᱫᱷᱟᱹᱱᱤᱭ ᱫᱟᱠᱚ, ᱡᱟᱛᱮ ᱟᱵᱚᱨᱮᱱ ᱜᱤᱫᱽᱨᱟᱹ ᱠᱚ ᱟᱵᱚᱣᱟᱜ ᱥᱟᱱᱛᱟᱲᱤ ᱢᱤᱰᱤᱭᱟᱢ ᱱᱚᱣᱟ ᱠᱚ ᱟᱞᱚ ᱦᱟᱨᱟ ᱵᱩᱨᱩᱜ ᱢᱟ᱾ ᱟᱫᱚ ᱱᱚᱝᱠᱟᱱ ᱠᱚ ᱵᱟᱹᱭᱨᱤ ᱠᱚᱫᱚ ᱩᱯᱨᱩᱢ ᱠᱚᱢᱟ, ᱟᱨ ᱱᱩᱠᱩ ᱠᱚ ᱵᱤᱨᱩᱫᱽ ᱨᱮ ᱪᱮᱫ ᱞᱮᱠᱟ ᱠᱚᱰᱨᱟ ᱥᱟᱺᱦᱤᱡ ᱵᱮᱵᱚᱥᱛᱷᱟ ᱦᱟᱛᱟᱣ ᱜᱟᱱᱚᱜᱼᱟ, ᱱᱚᱣᱟ ᱨᱮᱱᱟᱜ ᱩᱭᱦᱟᱹᱨ ᱵᱷᱟᱵᱽᱱᱟ ᱦᱩᱭ ᱦᱚᱪᱚᱜᱼᱟ᱾ ᱟᱹᱰᱤ ᱟᱹᱰᱤ ᱥᱟᱨᱦᱟᱣ ᱜᱚᱢᱠᱮ, ᱩᱱ ᱜᱷᱟᱹᱲᱤᱡ ᱫᱟ ᱦᱩᱞ ᱱᱤᱭᱩᱡᱽ ᱨᱮ ᱚᱠᱛᱚ ᱮᱢ ᱠᱷᱟᱹᱛᱤᱨ ᱛᱮ᱾ ᱟᱨ ᱥᱟᱱᱟᱢ ᱦᱚᱲ ᱠᱚᱜᱮ ᱟᱯᱮ ᱡᱟᱦᱟᱸᱭ ᱱᱚᱣᱟ ᱵᱷᱤᱰᱤᱭᱳ ᱯᱮ ᱧᱮᱞᱮᱫ ᱛᱟᱵᱚᱱᱟ, ᱱᱩᱠᱩ ᱠᱚᱴᱷᱮᱱ ᱦᱚᱸ ᱱᱮᱦᱚᱨ ᱦᱩᱭᱩᱜ ᱠᱟᱱᱟ, ᱩᱱᱠᱩ ᱡᱟᱦᱟᱸᱭ ᱠᱚᱠᱚ ᱱᱚᱣᱟ ᱠᱚᱠᱚ ᱠᱟᱹᱨᱫᱷᱟᱹᱱᱤ ᱠᱚ ᱠᱚᱨᱟᱣ ᱮᱫᱟ, ᱥᱟᱱᱛᱟᱲᱤ ᱢᱤᱰᱤᱭᱟᱢ ᱟᱞᱚ ᱦᱟᱨᱟ ᱵᱩᱨᱩᱜ ᱢᱟ, ᱱᱚᱣᱟ ᱠᱚᱠᱚ ᱩᱭᱦᱟᱹᱨ ᱵᱷᱟᱵᱽᱱᱟᱭᱮᱫᱟ, ᱱᱩᱠᱩ ᱠᱚᱴᱷᱮᱱ ᱱᱚᱣᱟ ᱵᱷᱤᱰᱤᱭᱳ ᱥᱮᱴᱮᱨᱚᱜ ᱢᱟ᱾ ᱟᱨ ᱩᱱᱠᱩ ᱪᱮᱛᱟᱣᱱᱤ ᱮᱢ ᱦᱩᱭᱩᱜ ᱠᱟᱱᱟ, ᱩᱱᱠᱩ ᱦᱩᱸᱥᱤᱭᱟᱹᱨ ᱮᱢ ᱦᱩᱭᱩᱜ ᱠᱟᱱᱟ ᱡᱮ ᱟᱯᱮ ᱡᱟᱦᱟᱸ ᱯᱮ ᱠᱟᱹᱢᱤᱭᱮᱫᱟ, ᱱᱚᱣᱟ ᱫᱚ ᱮᱠᱟᱞ ᱵᱟᱝ ᱴᱷᱤᱠ ᱯᱮ ᱠᱟᱹᱢᱤᱭᱮᱫᱟ᱾ ᱟᱨ ᱟᱯᱮ ᱥᱟᱹᱨᱤᱜᱮ ᱠᱩᱠᱞᱤ ᱯᱮ ᱥᱮ, ᱟᱯᱮ ᱴᱷᱤᱠ ᱯᱮ ᱠᱟᱹᱢᱤᱭᱮᱫᱟ? ᱟᱯᱮ ᱪᱮᱫ ᱦᱚᱛᱮᱡ ᱛᱮᱯᱮ ᱫᱩᱲᱩᱵ ᱟᱠᱟᱱᱟ ᱚᱸᱰᱮ? ᱟᱯᱮ ᱵᱟᱝ ᱯᱮ ᱫᱟᱲᱮᱭᱟᱜ ᱠᱷᱟᱱ ᱚᱸᱰᱮ ᱠᱷᱚᱱ ᱫᱚ ᱥᱟᱦᱟᱜ ᱯᱮ᱾ ᱟᱯᱮ ᱥᱟᱦᱟ ᱠᱟᱛᱮ ᱮᱴᱟᱜ ᱥᱮᱫ ᱧᱮᱞ ᱡᱚᱝᱟᱜ ᱯᱮ᱾ ᱮᱱᱛᱮ ᱨᱮᱦᱚᱸ ᱱᱚᱝᱠᱟ ᱫᱚ ᱟᱞᱚᱯᱮ ᱠᱟᱹᱢᱤᱭᱟ, ᱟᱨ ᱵᱟᱝᱠᱷᱟᱱ ᱫᱚ ᱟᱯᱮ ᱫᱚ ᱵᱟᱝ ᱠᱚ ᱤᱠᱟᱹ ᱯᱮᱭᱟ᱾ ᱟᱹᱰᱤ ᱟᱹᱰᱤ ᱥᱟᱨᱦᱟᱣ ᱟᱨ ᱢᱟᱱᱚᱛ ᱡᱚᱦᱟᱨ᱾ ᱢᱟ ᱮᱱᱠᱷᱟᱱ ᱜᱚᱢᱠᱮ, ᱛᱮᱦᱮᱧᱟᱜ ᱜᱟᱯᱟᱞᱢᱟᱨᱟᱣ ᱫᱚ ᱱᱚᱰᱮ ᱜᱮᱵᱚᱱ ᱢᱩᱪᱟᱹᱫᱟ᱾ ᱢᱟ ᱡᱚᱦᱟᱨ ᱜᱮ᱾